ᱞᱩᱜᱩᱜᱼᱟ, ᱟᱢᱮᱢ ᱵᱟᱧᱪᱟᱣᱜᱼᱟ᱾ ᱦᱩᱭ ᱫᱟᱲᱮᱭᱟᱜᱼᱟ ᱡᱟᱦᱟᱸ ᱛᱤᱱᱟᱹᱜ ᱜᱮ ᱠᱟᱹᱭ ᱟᱠᱟᱫ, ᱡᱟᱦᱟᱸ ᱛᱤᱱᱟᱹᱜ ᱵᱷᱩᱞ ᱟᱠᱟᱫ, ᱢᱮᱱᱠᱷᱟᱱ ᱚᱸᱰᱮ ᱫᱟᱞ ᱛᱟᱯᱟᱢ ᱫᱚ ᱚᱸᱰᱮ ᱫᱚ ᱵᱟᱝ ᱦᱩᱭᱩᱜᱼᱟ ᱢᱮᱱᱛᱮ ᱡᱚᱛᱚ ᱦᱚᱲ ᱜᱮᱵᱚ ᱵᱟᱲᱟᱭ ᱟᱠᱟᱫᱼᱟ᱾ ᱢᱮᱱᱠᱷᱟᱱ ᱛᱮᱦᱮᱧ ᱡᱩᱫᱤ ᱟᱢ ᱠᱟᱛᱷᱟ ᱚᱸᱰᱮᱢ ᱥᱟᱵ ᱨᱟᱠᱟᱵ ᱫᱟᱲᱮᱭᱟᱜ ᱠᱟᱱᱟ ᱡᱮ ᱚᱸᱰᱮ ᱠᱚ ᱫᱟᱞ ᱟᱠᱟᱫ ᱢᱮᱭᱟ ᱟᱨ ᱱᱚᱣᱟ ᱜᱮ ᱥᱟᱹᱨᱤ ᱠᱟᱱᱟ, ᱮᱱᱠᱷᱟᱱ ᱡᱚᱛᱚ ᱦᱚᱲᱟᱜ ᱢᱚᱱᱮ ᱠᱷᱚᱱ ᱱᱚᱣᱟ ᱩᱭᱦᱟᱹᱨ ᱪᱟᱵᱟᱜᱼᱟ ᱡᱮ ᱢᱟᱹᱡᱷᱤ ᱚᱲᱟᱜ ᱩᱥᱟᱹᱨ ᱟᱲᱮ ᱫᱚ ᱪᱟᱞᱟᱜ ᱫᱚ ᱵᱟᱝ ᱩᱪᱤᱛ ᱠᱟᱱᱟ᱾ ᱡᱟᱦᱟᱸᱭ ᱵᱟᱧᱪᱟᱣ ᱢᱮᱭᱟᱭ, ᱡᱟᱦᱟᱸᱭ ᱫᱩᱜ ᱢᱮᱭᱟᱭ, ᱡᱟᱦᱟᱸᱭ ᱦᱟᱦᱟᱜ ᱢᱮᱱ ᱨᱮᱭᱟᱜ ᱢᱮᱱᱟᱜ ᱟᱠᱟᱫᱼᱟ, ᱩᱱᱤᱜᱮ ᱚᱸᱰᱮ ᱟᱢᱮ ᱫᱟᱞᱮᱫ ᱢᱮᱭᱟ᱾ ᱦᱮᱞᱳ᱾ ᱦᱮᱸ ᱫᱟ, ᱤᱧ ᱵᱷᱟᱜᱽᱢᱟᱛ ᱢᱩᱨᱢᱩᱧ ᱢᱮᱱᱮᱫᱼᱟ᱾ ᱦᱮᱸ᱾ ᱱᱤᱛᱚᱜ ᱫᱚ ᱚᱠᱟᱨᱮ, ᱚᱲᱟᱜ ᱨᱮᱜᱮ? ᱦᱳᱭ, ᱚᱲᱟᱜ ᱨᱮᱜᱮ᱾ ᱟᱪᱪᱷᱟ, ᱡᱚ, ᱚᱱᱮ ᱫᱟᱞ ᱨᱮᱱᱟᱜ ᱡᱟᱦᱟᱸᱢ ᱞᱟᱹᱭᱮᱫ ᱫᱚ, ᱡᱟᱦᱟᱸ ᱫᱟᱞ ᱠᱮᱫ ᱢᱮᱭᱟ ᱠᱚ ᱢᱟᱹᱡᱷᱤ ᱚᱲᱟᱜ ᱨᱮ, ᱦᱮᱸ᱾ ᱟᱫᱚ ᱚᱱᱟ ᱫᱚ ᱢᱟᱹᱡᱷᱤ ᱵᱟᱵᱟ ᱛᱟᱠᱚ ᱠᱚ ᱛᱟᱦᱮᱸ ᱠᱟᱱᱟ ᱪᱮ ᱵᱟᱝᱟ ᱤᱱᱟᱹ ᱚᱠᱛᱚ? ᱛᱟᱦᱮᱸ ᱟᱠᱚ᱾ ᱢᱟᱹᱡᱷᱤ ᱵᱟᱵᱟ ᱦᱚᱸ ᱛᱟᱦᱮᱸ ᱞᱮᱱᱟ, ᱟᱡᱤᱡ ᱦᱚᱯᱚᱱ ᱦᱚᱸᱭ ᱛᱟᱦᱮᱸ ᱞᱮᱱᱟ, ᱟᱨᱦᱚᱸ ᱢᱟᱹᱡᱷᱤ ᱥᱮᱠᱨᱮᱴᱟᱨᱤ ᱦᱚᱸᱭ ᱛᱟᱦᱮᱸ ᱞᱮᱱᱟ᱾ ᱦᱳᱭ, ᱦᱳᱭ᱾ ᱟᱫᱚ ᱠᱚᱞ ᱱᱟᱦᱟᱜ ᱨᱮᱠᱚᱨᱰᱤᱝ ᱤᱧ ᱱᱟᱦᱟᱜ, ᱨᱮᱠᱚᱨᱰᱤᱝ ᱪᱟᱹᱞᱩ ᱟᱠᱟᱱᱟ ᱱᱟᱦᱟᱜ, ᱦᱳᱭ᱾ ᱦᱳᱭ, ᱴᱷᱤᱠ ᱜᱮᱭᱟ᱾ ᱦᱳᱭ, ᱟᱫᱚ ᱚᱱᱟᱜᱮ ᱤᱧ ᱵᱟᱲᱟᱭ ᱥᱟᱱᱟᱧ ᱠᱟᱱᱟ, ᱟᱢ ᱡᱮ ᱚᱸᱰᱮᱢ ᱞᱟᱹᱭᱮᱜᱼᱟ ᱢᱟᱹᱡᱷᱤ ᱚᱲᱟᱜ ᱨᱮᱠᱚ ᱫᱟᱞ ᱠᱤᱫᱤᱧᱟ ᱟᱨ ᱫᱟᱞ ᱠᱮᱫ ᱢᱮᱭᱟ ᱠᱚ, ᱟᱫᱚ ᱤᱧᱦᱚᱸ ᱱᱚᱣᱟ ᱵᱟᱲᱟᱭ ᱥᱟᱱᱟᱧ ᱠᱟᱱᱟ ᱡᱮ ᱢᱟᱹᱡᱷᱤ ᱵᱟᱵᱟ ᱤᱱᱟᱹ ᱚᱠᱛᱚ ᱨᱮ ᱛᱟᱦᱮᱸ ᱠᱟᱱᱟ ᱪᱮ ᱵᱟᱝ ᱟᱢ ᱠᱚ ᱫᱟᱞᱮᱫ ᱢᱮᱭᱟ ᱚᱠᱛᱚ ᱨᱮ? ᱛᱟᱦᱮᱸᱭᱟᱭ᱾ ᱟᱪᱪᱷᱟ᱾ ᱛᱟᱦᱮᱸᱭᱟᱭ᱾ ᱟᱫᱚ ᱱᱤᱛᱚᱜ ᱫᱷᱟᱹᱨᱤᱡ ᱱᱟᱦᱟᱜ ᱟᱢ ᱦᱚᱸ ᱵᱟᱢ ᱴᱷᱤᱠᱟᱹ ᱫᱟᱲᱮᱭᱟᱜ ᱠᱟᱱᱟ ᱪᱮᱫ ᱠᱟᱨᱚᱱ ᱛᱮᱠᱚ ᱫᱟᱞ ᱠᱮᱫ ᱢᱮᱭᱟ᱾ ᱟᱢ ᱱᱟᱦᱟᱜ ᱱᱤᱭᱟᱹ ᱜᱮᱢ ᱵᱟᱲᱟᱭ ᱠᱟᱱᱟ ᱡᱮ ᱚᱱᱟ ᱟᱹᱛᱩᱢ ᱵᱚᱫᱱᱟᱢ ᱟᱠᱟᱫᱼᱟ ᱟᱨ ᱦᱳᱭ, ᱚᱸᱰᱮᱱ ᱠᱚ ᱱᱟᱦᱟᱜ ᱮᱢ ᱚᱯᱚᱢᱟᱱ ᱟᱠᱟᱫ ᱠᱚᱣᱟ, ᱚᱱᱟ ᱟᱹᱛᱩ ᱱᱟᱦᱟᱜ ᱡᱟᱦᱟᱸᱢ ᱢᱮᱱᱥᱚᱱ ᱟᱠᱟᱫᱼᱟ ᱡᱮ ᱱᱚᱰᱮ ᱟᱹᱛᱩ ᱦᱚᱲ ᱱᱚᱝᱠᱟᱱᱟᱜ ᱟᱹᱰᱤ ᱞᱮᱠᱟ ᱱᱟᱦᱟᱜ ᱮᱢ ᱨᱚᱲ ᱟᱠᱟᱫ, ᱚᱱᱟ ᱤᱫᱤ ᱠᱟᱛᱮ ᱜᱮ ᱱᱟᱦᱟᱜ ᱫᱟᱞ ᱫᱚ ᱯᱟᱞᱮ᱾ ᱚᱱᱟ ᱜᱮ ᱱᱟᱦᱟᱜ ᱯᱟᱞᱮᱱ, ᱪᱤᱠᱟᱹᱛᱮ ᱛᱷᱟᱱᱟ ᱨᱮᱢᱟ ᱚᱱᱟ ᱜᱮᱠᱚ ᱞᱟᱹᱭᱮᱫᱼᱟ, ᱢᱮᱱᱟ ᱠᱚ ᱵᱚᱫᱱᱟᱢ ᱟᱠᱟᱫ ᱟᱭ ᱟᱹᱛᱩ᱾ ᱟᱨᱚ ᱟᱹᱛᱩ ᱵᱚᱫᱱᱟᱢ ᱟᱠᱟᱫ ᱠᱷᱟᱱᱤᱧ ᱵᱤᱪᱟᱹᱨ ᱠᱟᱛᱮ ᱥᱚᱢᱟᱫᱷᱟᱱ ᱜᱟᱱᱚᱜ ᱜᱮᱭᱟ ᱥᱮ? ᱢᱤᱫᱴᱤᱡ ᱦᱚᱲ ᱫᱟᱞᱮ ᱮᱱᱟᱝ ᱵᱩᱡᱷᱟᱹᱜ ᱟᱭ, ᱜᱚᱡᱮ ᱮᱱᱟᱝ ᱮᱢ ᱵᱩᱡᱷᱟᱹᱜᱼᱟ? ᱵᱩᱡᱷᱟᱹᱣ ᱛᱮᱫᱚ ᱵᱟᱭ ᱵᱩᱡᱷᱟᱹᱜᱼᱟ, ᱢᱚᱪᱟ ᱨᱚᱲ ᱛᱮᱫᱚ ᱵᱩᱡᱷᱟᱹᱜ ᱜᱮᱭᱟᱭ ᱥᱮ? ᱦᱳᱭ, ᱦᱳᱭ᱾ ᱵᱤᱪᱟᱹᱨ ᱫᱩᱲᱩᱵ ᱟᱭ ᱢᱮ, ᱡᱩᱫᱤ ᱵᱟᱭ ᱵᱩᱡᱷᱟᱹᱜᱼᱟ, ᱮᱱᱠᱷᱟᱱ ᱫᱚ ᱟᱵᱚᱣᱟᱜ ᱥᱟᱶᱛᱟ ᱪᱮ ᱥᱚᱢᱟᱡᱽ ᱨᱮᱭᱟᱜ ᱟᱹᱨᱤ ᱞᱮᱠᱟᱛᱮ ᱩᱱᱤ ᱰᱟᱸᱰᱚᱢ ᱰᱟᱯᱟᱰᱚᱢ ᱦᱚᱸ ᱢᱮᱱᱟᱜ ᱜᱮᱭᱟ᱾ ᱦᱮᱸ, ᱚᱱᱟ ᱦᱚᱸᱢ ᱫᱟᱲᱮᱭᱟᱜ ᱜᱮᱭᱟ᱾ ᱢᱮᱱᱠᱷᱟᱱ ᱱᱩᱠᱩ ᱢᱟ ᱪᱮᱫ ᱦᱚᱸ ᱵᱟᱠᱚ ᱠᱟᱹᱢᱤ ᱞᱟᱜᱼᱟ, ᱴᱟᱴᱠᱟ ᱠᱚ ᱫᱟᱞ ᱠᱤᱫᱤᱧᱟ᱾ ᱤᱧ ᱢᱟ ᱵᱤᱪᱟᱹᱨ ᱧᱩᱛᱩᱢ ᱛᱮᱠᱚ ᱤᱫᱤ ᱟᱠᱟᱫᱤᱧᱟ ᱟᱨ ᱠᱚ ᱫᱟᱞᱤᱧ ᱠᱟᱱᱟ, ᱮᱱᱠᱷᱟᱱ ᱢᱟ ᱱᱚᱣᱟ ᱢᱟ ᱵᱮᱥ ᱵᱟᱭ ᱦᱩᱭᱩᱜ ᱠᱟᱱᱟ ᱥᱮ᱾ ᱦᱳᱭ, ᱦᱳᱭ, ᱦᱳᱭ᱾ ᱟᱫᱚ ᱱᱤᱛᱚᱜ ᱱᱟᱦᱟᱜ ᱟᱢ ᱡᱚᱠᱷᱚᱱ ᱱᱟᱦᱟᱜ ᱚᱸᱰᱮ ᱫᱟᱞ ᱵᱟᱲᱟ ᱠᱟᱛᱮ ᱱᱟᱦᱟᱜ ᱯᱩᱞᱤᱥ ᱴᱷᱮᱱ ᱮᱢ ᱪᱟᱞᱟᱣᱮᱱᱟ ᱵᱟᱝ? ᱟᱠᱚ ᱜᱮᱠᱚ ᱤᱫᱤ ᱠᱤᱫᱤᱧᱟ ᱯᱩᱞᱤᱥ ᱴᱷᱮᱱ ᱦᱚᱸ᱾ ᱚ ᱦᱚᱸ, ᱟᱠᱚ ᱜᱮᱠᱚ ᱤᱫᱤ ᱟᱠᱟᱫ ᱢᱮᱭᱟ? ᱟᱠᱚ ᱜᱮ ᱢᱟᱹᱡᱷᱤ ᱵᱟᱵᱟ ᱠᱚ ᱡᱚᱛᱚ ᱦᱚᱯᱚᱱ ᱠᱚ ᱟᱹᱛᱩ ᱦᱚᱲ ᱠᱚ ᱠᱤᱪᱷᱩ ᱜᱟᱱ ᱪᱟᱞᱟᱣ ᱟᱠᱟᱱᱟ ᱠᱚ᱾ ᱟᱪᱪᱷᱟ, ᱟᱢ ᱠᱚ ᱫᱟᱞ ᱢᱟᱱᱮ ᱞᱚᱦᱚ ᱡᱚᱨᱤ ᱠᱮᱫ ᱢᱮᱭᱟ ᱱᱟᱦᱟᱜ, ᱢᱟᱱᱮ ᱫᱟᱞ ᱠᱚᱢᱡᱩᱨᱤ ᱠᱮᱫ ᱢᱮᱭᱟ ᱠᱚ ᱱᱟᱦᱟᱜ᱾ ᱦᱳᱭ᱾ ᱟᱨ ᱤᱱᱟᱹ ᱯᱚᱨᱮ ᱟᱢ ᱠᱚ ᱤᱫᱤ ᱠᱮᱫ ᱢᱮᱭᱟ ᱛᱷᱟᱱᱟ ᱛᱮ ᱱᱟᱦᱟᱜ᱾ ᱦᱳᱭ᱾ ᱟᱪᱪᱷᱟ, ᱮᱱᱠᱷᱟᱱ ᱛᱷᱟᱱᱟ ᱨᱮᱫᱚ ᱟᱠᱚ ᱜᱮ ᱩᱞᱴᱟᱹ ᱠᱚ ᱠᱮᱥ ᱠᱮᱜᱼᱟ ᱪᱮ ᱟᱢ ᱜᱮᱢ ᱚᱸᱰᱮᱢ ᱢᱮᱛᱟᱣ ᱠᱟᱱᱟ ᱢᱮᱱᱛᱮ ᱱᱚᱣᱟ ᱡᱮ ᱱᱚᱝᱠᱟ ᱠᱚ ᱫᱟᱞ? ᱟᱠᱚ ᱜᱮ ᱩᱞᱴᱟᱹ ᱠᱚ ᱠᱮᱥ ᱮᱜᱼᱟ᱾ ᱟᱪᱪᱷᱟ᱾ ᱤᱧ ᱪᱮᱫ ᱦᱚᱸ ᱵᱟᱹᱧ ᱢᱮᱱ ᱵᱟᱲᱟᱭᱮᱫᱼᱟ ᱛᱷᱟᱱᱟ ᱨᱮᱦᱚᱸ᱾ ᱛᱟᱭᱚᱢ ᱞᱟᱥ ᱨᱤᱧ ᱠᱩᱞᱤᱭᱮ ᱠᱟᱱᱟ, ᱵᱟᱲᱟ ᱵᱟᱹᱵᱩ ᱱᱟᱦᱟᱜ ᱤᱧ ᱢᱮᱛᱟᱭ ᱠᱟᱱᱟ, ᱤᱧ ᱮᱯᱞᱤᱠᱮᱥᱚᱱ ᱤᱧ ᱮᱢ ᱫᱟᱲᱮᱭᱟᱜᱼᱟ ᱪᱮ ᱵᱟᱝᱟ? ᱢᱮᱱᱮ, ᱟᱯᱮᱭᱟᱜ ᱫᱚ ᱥᱚᱢᱟᱫᱷᱟᱱ ᱮᱱᱟ, ᱟᱢ ᱫᱚ ᱪᱮᱫ ᱦᱚᱸ ᱵᱟᱢ ᱮᱢ ᱫᱟᱲᱮᱭᱟᱜᱼᱟ᱾ ᱚᱱᱠᱟᱭ? ᱦᱳᱭ, ᱚᱱᱠᱟ ᱠᱮᱜᱼᱟᱭ ᱰᱟᱭᱨᱮᱠᱴ᱾ ᱮᱱᱠᱷᱟᱱ ᱤᱧ ᱪᱮᱫ ᱤᱧ ᱟᱨᱤᱧ ᱚᱸᱰᱮᱧ ᱤᱭᱟᱹ ᱫᱟᱲᱮᱭᱟᱜᱼᱟ? ᱚ ᱦᱚᱸ᱾ ᱟᱪᱪᱷᱟ, ᱚᱸᱰᱮᱱᱤᱡ ᱢᱟᱹᱡᱷᱤ ᱪᱤᱞᱤ ᱧᱩᱛᱩᱢᱟᱭᱟ, ᱢᱟᱹᱡᱷᱤ ᱵᱟᱵᱟ ᱫᱚ? ᱤᱭᱟᱹ, ᱪᱟᱹᱢᱯᱟᱹᱭ ᱢᱩᱨᱢᱩ᱾ ᱪᱟᱹᱢᱯᱟᱹᱭ ᱢᱩᱨᱢᱩ? ᱦᱳᱭ᱾ ᱟᱪᱪᱷᱟ᱾ ᱮᱱᱠᱷᱟᱱ ᱟᱢ ᱱᱟᱦᱟᱜ ᱚᱸᱰᱮ ᱦᱟᱢ ᱞᱟᱹᱭᱮᱜᱼᱟ ᱡᱮ ᱟᱢ ᱫᱚ ᱜᱟᱹᱰᱤ ᱨᱮ ᱚᱱᱛᱮ ᱨᱮ ᱧᱟᱢ ᱠᱮᱫ ᱢᱮᱭᱟᱭ ᱟᱨ ᱮᱲᱮ ᱤᱫᱤ ᱠᱮᱫ ᱢᱮᱭᱟᱭ ᱜᱟᱞᱢᱟᱨᱟᱣ ᱧᱩᱛᱩᱢ ᱛᱮ, ᱟᱨ ᱰᱟᱭᱨᱮᱠᱴ ᱚᱸᱰᱮ ᱥᱮᱱ ᱠᱟᱛᱮ ᱱᱟᱦᱟᱜ ᱟᱹᱰᱤ ᱦᱚᱲ ᱛᱮᱠᱚ ᱫᱟᱞ ᱠᱮᱫ ᱢᱮᱭᱟ ᱱᱟᱦᱟᱜ᱾ ᱦᱳᱭ᱾ ᱯᱩᱨᱟᱹ ᱱᱤᱛᱚᱜ ᱦᱚᱸ ᱞᱚᱦᱚ ᱡᱩᱨᱤ ᱜᱮ ᱢᱤᱱᱟᱹᱧᱟ, ᱫᱟᱠᱟ ᱵᱟᱹᱧ ᱡᱚᱢ ᱫᱟᱲᱮᱭᱟᱜ ᱠᱟᱱᱟ, ᱥᱤᱨᱤᱯ ᱛᱚᱣᱟᱧ ᱧᱩᱭᱮᱫᱼᱟ ᱟᱨᱤᱧ ᱛᱟᱦᱮᱱ ᱠᱟᱱᱟ᱾ ᱦᱚᱞᱟ ᱜᱮ ᱦᱚᱥᱯᱤᱴᱟᱞ ᱠᱷᱚᱱᱤᱧ ᱦᱮᱡ ᱟᱠᱟᱱᱟ᱾ ᱢᱟᱱᱮ ᱚᱱᱠᱟᱱ ᱚᱱᱠᱟᱱ ᱡᱟᱭᱜᱟ ᱨᱮᱠᱚ ᱫᱟᱞ ᱟᱠᱟᱫᱤᱧᱟ, ᱤᱧ ᱢᱮᱱ ᱵᱟᱹᱧ ᱫᱟᱲᱮᱭᱟᱜᱼᱟ᱾ ᱟᱪᱪᱷᱟ, ᱚᱱᱟ ᱫᱚ ᱦᱟᱸᱜ ᱪᱮᱫ ᱦᱚᱸ ᱵᱟᱝ ᱠᱟᱱᱟ᱾ ᱟᱨ ᱦᱳᱭ, ᱫᱟᱞ ᱢᱟ ᱚᱱᱟ ᱠᱚᱨᱮᱱᱟᱜ ᱡᱟᱦᱟᱸ ᱛᱤᱱᱟᱹᱜ ᱜᱮ ᱤᱭᱟᱹ ᱠᱚ ᱱᱟᱦᱟᱜ, ᱱᱚᱣᱟ ᱦᱳᱭ, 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 ᱴᱷᱤᱠᱟᱹᱭᱮᱫ ᱜᱮᱭᱟ᱾ ᱴᱨᱤᱴᱢᱮᱱᱴ ᱦᱩᱭ ᱟᱠᱟᱱ ᱫᱚ, ᱚᱱᱟ ᱠᱟᱜᱚᱡᱽ ᱠᱚᱫᱚ ᱡᱚᱛᱚ ᱛᱷᱟᱱᱟ ᱵᱟᱞᱟ ᱜᱮᱠᱚ ᱤᱫᱤ ᱟᱠᱟᱫᱼᱟ᱾ ᱟᱪᱪᱷᱟ, ᱡᱟᱦᱟᱸ ᱛᱤᱱᱟᱹᱜ ᱴᱨᱤᱴᱢᱮᱱᱴ ᱚᱱᱟ ᱫᱚ ᱡᱚᱛᱚ ᱛᱷᱟᱱᱟ ᱵᱟᱞᱟ ᱤᱫᱤ ᱠᱮᱜᱼᱟ? ᱦᱳᱭ᱾ ᱟᱫᱚ ᱛᱮᱦᱮᱧ ᱡᱚᱠᱷᱚᱱ ᱟᱢᱮᱢ ᱞᱟᱹᱭᱮᱜᱼᱟ ᱡᱮ ᱟᱢ ᱠᱚ ᱫᱟᱞ ᱠᱮᱫ ᱢᱮᱭᱟ ᱟᱹᱰᱤ ᱦᱚᱲ ᱛᱮ, ᱟᱨ ᱚᱱᱟ ᱚᱸᱰᱮ ᱜᱟᱞᱢᱟᱨᱟᱣ ᱦᱚᱸ ᱵᱟᱝ ᱦᱩᱭ ᱞᱮᱱᱟ, ᱟᱨ ᱥᱤᱫᱷᱟᱹ ᱟᱢ ᱠᱚ ᱤᱫᱤ ᱠᱮᱫ ᱢᱮᱭᱟ ᱦᱟᱸᱜ ᱛᱷᱟᱱᱟ ᱛᱮ, ᱟᱨ ᱛᱷᱟᱱᱟ ᱨᱮ ᱦᱟᱸᱜ ᱟᱠᱚᱣᱟᱜ ᱡᱟᱦᱟᱸ ᱞᱮᱠᱟ ᱱᱟᱦᱟᱜ ᱩᱭᱦᱟᱹᱨ ᱛᱟᱠᱚ, ᱚᱱᱟ ᱦᱤᱥᱟᱹᱵ ᱱᱟᱦᱟᱜ ᱟᱠᱚ ᱡᱚᱠᱷᱚᱱ ᱟᱢ ᱫᱟᱞ ᱟᱠᱟᱫ ᱢᱮᱭᱟ ᱠᱚ, ᱟᱢ ᱡᱩᱫᱤᱢ ᱚᱵᱷᱤᱡᱳᱜᱟ, ᱢᱮᱱᱠᱷᱟᱱ ᱦᱟᱸᱜ ᱟᱠᱚ ᱠᱚ ᱥᱟᱵᱚᱜ ᱠᱟᱱᱟ᱾ ᱮᱱᱠᱷᱟᱱ ᱟᱠᱚᱣᱟᱜ ᱦᱚᱨ ᱰᱟᱦᱟᱨ ᱫᱚ ᱦᱟᱸᱜ ᱠᱚ ᱠᱞᱤᱭᱟᱨ ᱠᱮᱫ ᱱᱟᱦᱟᱜ, ᱤᱧᱟᱹᱜ ᱩᱭᱦᱟᱹᱨ ᱛᱮ, ᱡᱮ ᱟᱠᱚ ᱜᱮ ᱚᱸᱰᱮ ᱠᱚ ᱤᱫᱤ ᱠᱮᱫ ᱢᱮᱭᱟ, ᱟᱨᱦᱚᱸ ᱟᱠᱚ ᱜᱮ ᱱᱚᱝᱠᱟ ᱱᱚᱝᱠᱟ, ᱟᱨ ᱟᱢ ᱡᱚᱠᱷᱚᱱᱮᱢ ᱠᱟᱛᱷᱟᱢ ᱨᱟᱠᱟᱵᱮᱜᱼᱟ, ᱢᱮᱱᱮᱫᱼᱟ ᱠᱚ ᱥᱚᱢᱟᱫᱷᱟᱱ ᱮᱱᱟ ᱢᱮᱱᱛᱮ᱾ ᱦᱳᱭ᱾ ᱟᱫᱚ ᱱᱚᱣᱟ ᱢᱟ ᱥᱚᱢᱟᱫᱷᱟᱱ ᱢᱟ ᱵᱟᱝ ᱦᱩᱭ ᱟᱠᱟᱱᱟ, ᱥᱚᱢᱟᱫᱷᱟᱱ ᱢᱟ ᱤᱧᱟᱹᱜ ᱩᱭᱦᱟᱹᱨ ᱞᱮᱠᱟᱛᱮ᱾ ᱦᱳᱭ, ᱟᱠᱚ ᱠᱚ ᱢᱮᱛᱟᱫ ᱫᱤᱧᱟ ᱥᱚᱢᱟᱫᱷᱟᱱ ᱮᱱᱟ, ᱟᱨ ᱪᱮᱫ ᱤᱧ ᱢᱮᱱᱟ ᱢᱟ᱾ ᱟᱫᱚ ᱛᱮᱦᱮᱧ ᱟᱢ ᱡᱚᱠᱷᱚᱱ ᱞᱟᱹᱭᱮᱜᱼᱟ, ᱟᱢ ᱠᱚ ᱤᱫᱤ ᱠᱮᱫ ᱢᱮᱭᱟ ᱚᱸᱰᱮ ᱛᱷᱟᱱᱟ ᱛᱮ, ᱮᱱᱠᱷᱟᱱ ᱢᱟᱹᱡᱷᱤ ᱵᱟᱵᱟ ᱡᱩᱫᱤ ᱱᱚᱝᱠᱟ ᱜᱮ ᱫᱟᱞ ᱠᱟᱛᱮ ᱤᱫᱤ ᱢᱮᱭᱟ, ᱮᱱᱠᱷᱟᱱ ᱱᱚᱣᱟ ᱢᱟ ᱟᱹᱰᱤ ᱦᱟᱦᱟᱲᱟ ᱞᱮᱠᱟᱱ ᱠᱟᱛᱷᱟ ᱩᱭᱦᱟᱹᱨ ᱜᱚᱫᱚᱜᱼᱟ᱾ ᱛᱮᱦᱮᱧ ᱢᱟᱹᱡᱷᱤ ᱵᱟᱵᱟ ᱤᱫᱤ ᱠᱟᱫᱤᱧᱟ, ᱢᱟᱹᱡᱷᱤ ᱵᱟᱵᱟᱭ ᱤᱫᱤ ᱠᱟᱫᱤᱧᱟ, ᱟᱡᱤᱡ ᱦᱚᱯᱚᱱᱮ ᱛᱟᱦᱮᱸ ᱞᱮᱱᱟ, ᱟᱡᱤᱡ ᱥᱮᱠᱨᱮᱴᱟᱨᱤ ᱛᱟᱦᱮᱸ ᱞᱮᱱᱟᱭ ᱢᱟᱹᱡᱷᱤ ᱵᱟᱵᱟᱭᱤᱡ᱾ ᱢᱟ᱾ ᱥᱮᱠᱨᱮᱴᱟᱨᱤ ᱫᱚ ᱚᱠᱟ ᱞᱮᱠᱟ ᱱᱟᱦᱟᱜ ᱚᱱᱟ ᱫᱚ? ᱢᱟᱹᱡᱷᱤ ᱵᱟᱵᱟ ᱥᱮᱠᱨᱮᱴᱟᱨᱤ ᱫᱚᱦᱚ ᱟᱠᱟᱫᱮᱭᱟᱭ, ᱚᱠᱟ ᱞᱮᱠᱟ ᱚᱱᱟ ᱫᱚ ᱤᱧ ᱫᱚ ᱵᱟᱹᱧ ᱵᱟᱰᱟᱭᱟ, ᱡᱟᱦᱟᱸᱧ ᱵᱟᱰᱟᱭᱟ ᱤᱱᱟᱹᱧ ᱞᱟᱹᱭ ᱟᱯᱮ ᱠᱟᱱᱟ᱾ ᱥᱮᱠᱨᱮᱴᱟᱨᱤ ᱯᱨᱮᱥᱤᱰᱮᱱᱴ ᱠᱚᱢᱟ ᱱᱚᱣᱟ ᱢᱟ ᱮᱴᱟᱜ ᱞᱮᱠᱟ ᱫᱚ, ᱮᱱᱠᱷᱟᱱ ᱢᱟᱹᱡᱷᱤ ᱚᱠᱟ ᱞᱮᱠᱟᱛᱮ ᱥᱮᱠᱨᱮᱴᱟᱨᱤ? ᱟᱪᱪᱷᱟ, ᱴᱷᱤᱠ ᱜᱮᱭᱟ, ᱫᱚᱦᱚ ᱟᱠᱟᱫᱮᱭᱟ, ᱡᱟᱦᱟᱸ ᱟᱠᱟᱫᱮᱭᱟ᱾ ᱥᱮᱠᱨᱮᱴᱟᱨᱤ ᱫᱚᱦᱚ ᱟᱠᱟᱫᱮᱭᱟᱭ᱾ ᱦᱮᱸ, ᱴᱷᱤᱠ ᱩᱱᱤ ᱜᱮᱭᱟ᱾ ᱥᱮᱠᱨᱮᱴᱟᱨᱤ ᱪᱟᱞᱟᱣ ᱞᱮᱱᱟ᱾ ᱟᱨ ᱱᱤᱛᱚᱜ ᱚᱱᱟ ᱧᱩᱛᱩᱢᱤᱧ ᱦᱟᱛᱟᱣᱟ, ᱧᱩᱛᱩᱢ ᱦᱟᱛᱟᱣ ᱦᱚᱸᱠᱚ ᱢᱟᱱᱟ ᱟᱠᱟᱫᱤᱧᱟ ᱡᱮ ᱧᱩᱛᱩᱢ ᱟᱞᱮ ᱱᱩᱠᱩᱣᱟᱜ ᱵᱟᱢ ᱦᱟᱛᱟᱣ ᱫᱟᱲᱮᱭᱟᱜᱼᱟ, ᱵᱷᱤᱰᱤᱭᱳ ᱵᱟᱢ ᱵᱮᱱᱟᱣ ᱫᱟᱲᱮᱭᱟᱜᱼᱟ, ᱟᱹᱰᱤ ᱠᱤᱪᱷᱩ᱾ ᱟᱪᱪᱷᱟ, ᱴᱷᱤᱠ ᱜᱮᱭᱟ, ᱚᱱᱟ ᱢᱟᱱᱟ ᱟᱠᱟᱫ ᱢᱮᱭᱟ ᱠᱚ, ᱚᱱᱟ ᱫᱚ ᱩᱱᱟᱹᱜ ᱫᱷᱟᱹᱨᱤᱡ ᱫᱚ ᱦᱟᱸᱜ ᱵᱟᱹᱧ ᱠᱩᱞᱤ ᱠᱟᱱᱟ᱾ ᱴᱷᱤᱠ ᱜᱮᱭᱟ ᱱᱟᱦᱟᱜ ᱚᱱᱟ ᱠᱚᱫᱚ᱾ ᱟᱨ ᱵᱟᱨᱦᱮ ᱫᱚ ᱴᱷᱟᱹᱣᱠᱟᱹ ᱠᱚ ᱢᱤᱛᱟᱹᱧ ᱠᱟᱱᱟ, ᱢᱮᱱ ᱟᱠᱚ ᱴᱟᱺᱰᱤ ᱴᱤᱠᱚᱨ ᱞᱮ ᱧᱟᱢ ᱢᱮᱭᱟ, ᱟᱨᱦᱚᱸ ᱞᱮ ᱫᱟᱞ ᱢᱮᱭᱟ᱾ ᱱᱤᱭᱟᱹ ᱠᱷᱟᱹᱛᱤᱨ ᱫᱟᱞ ᱜᱚᱡ ᱵᱟᱠᱚ ᱫᱟᱲᱮᱭᱟᱹᱧ ᱠᱟᱱᱟ ᱡᱮ ᱤᱧ SP office ᱨᱮ, DSP office ᱨᱮ ᱮᱯᱞᱤᱠᱮᱥᱚᱱ ᱤᱧ ᱮᱢ ᱟᱠᱟᱫᱼᱟ᱾ ᱟᱪᱪᱷᱟ, ᱚᱱᱟ ᱠᱷᱟᱹᱛᱤᱨ ᱱᱤᱭᱟᱹ ᱫᱤ ᱛᱮᱜᱮ ᱱᱟᱦᱟᱜ ᱠᱚ ᱫᱟᱲᱮᱭᱟᱹᱧ ᱠᱟᱱᱟ, ᱵᱟᱠᱷᱟᱱ ᱫᱚ ᱜᱚᱡ ᱦᱚᱸᱠᱚ ᱫᱟᱲᱮᱭᱟᱹᱧᱟ ᱦᱩᱱᱟᱹᱜ᱾ ᱟᱫᱚ ᱤᱧᱟᱹᱜ ᱩᱭᱦᱟᱹᱨ ᱞᱮᱠᱟᱛᱮ ᱢᱟ, ᱛᱮᱦᱮᱧ ᱡᱩᱫᱤ ᱢᱟᱹᱡᱷᱤ ᱵᱟᱵᱟᱣᱟᱜ ᱟᱹᱨᱤ ᱨᱮ ᱟᱨ ᱵᱟᱠᱷᱟᱱ ᱡᱟᱦᱟᱸ ᱜᱮ ᱟᱵᱚᱣᱟᱜ ᱱᱚᱣᱟ ᱫᱷᱟᱯ ᱠᱮ ᱫᱷᱟᱯ ᱯᱤᱸᱰᱟᱹ ᱠᱚ ᱢᱮᱱᱟᱜ ᱛᱟᱵᱚᱱᱟ, ᱚᱱᱟ ᱟᱹᱨᱤ ᱨᱮ ᱵᱟᱝ ᱫᱩᱯᱲᱩᱵ ᱠᱟᱛᱮ ᱛᱷᱟᱱᱟ ᱡᱩᱫᱤ ᱯᱩᱞᱤᱥ ᱴᱷᱮᱱ ᱡᱩᱫᱤ ᱠᱳᱨᱴ ᱠᱚᱪᱟᱹᱨᱤ ᱵᱚ ᱪᱟᱞᱟᱜᱼᱟ, ᱮᱱᱠᱷᱟᱱ ᱟᱵᱚᱣᱟᱜ ᱢᱤᱫᱴᱟᱝ ᱥᱚᱢᱟᱡᱽ ᱨᱮᱱᱟᱜ ᱩᱞᱞᱚᱝᱜᱷᱚᱱ ᱦᱩᱭᱩᱜᱼᱟ, ᱪᱮ ᱟᱵᱚᱣᱟᱜ ᱥᱚᱢᱟᱡᱽ ᱨᱮᱱᱟᱜ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱟᱦᱟᱸ ᱟᱪᱟᱨ ᱵᱤᱪᱟᱹᱨ ᱨᱮᱱᱟᱜ ᱡᱟᱦᱟᱸ ᱩᱭᱦᱟᱹᱨ ᱛᱟᱵᱚᱱ, ᱚᱱᱟ ᱠᱚ ᱨᱟᱹᱯᱩᱫᱚᱜ ᱞᱮᱠᱟ ᱤᱧᱟᱹᱜ ᱩᱭᱦᱟᱹᱨ ᱞᱮᱠᱟᱛᱮ, ᱤᱧᱟᱹᱜ ᱵᱤᱪᱟᱹᱨ ᱞᱮᱠᱟᱛᱮ ᱱᱟᱦᱟᱜ᱾ ᱟᱫᱚ ᱛᱮᱦᱮᱧ ᱡᱩᱫᱤ ᱟᱢ ᱫᱟᱞ, ᱢᱟᱱᱮ ᱠᱚᱢᱡᱩᱨᱤ ᱠᱟᱛᱮ ᱟᱢ ᱥᱟᱞᱟᱜ ᱫᱟᱞ ᱛᱟᱯᱟᱢ ᱠᱟᱛᱮ ᱟᱢ ᱠᱚ ᱤᱫᱤᱭᱮᱫ ᱢᱮᱭᱟ, ᱮᱱᱠᱷᱟᱱ ᱢᱟ ᱟᱵᱚ ᱡᱟᱦᱟᱸ ᱚᱱᱟ ᱟᱹᱛᱩ ᱨᱮᱱ ᱢᱟᱹᱡᱷᱤ ᱵᱟᱵᱟ ᱠᱚ ᱟᱠᱚᱣᱟᱜ ᱢᱤᱫᱴᱟᱝ, ᱢᱟᱱᱮ ᱟᱵᱚᱣᱟᱜ ᱱᱟᱦᱟᱜ ᱢᱮᱱᱫᱚ ᱫᱟᱲᱮ ᱛᱟᱵᱚᱱ ᱢᱮᱱᱟᱜᱼᱟ, ᱟᱵᱚᱣᱟᱜ ᱫᱷᱚᱨᱚᱢ ᱟᱠᱷᱲᱟ ᱨᱮᱱᱟᱜ ᱟᱪᱟᱨ ᱵᱤᱪᱟᱹᱨ, ᱮᱱᱠᱷᱟᱱ ᱟᱠᱚ ᱜᱮᱠᱚ ᱱᱤᱞᱟᱹᱢ ᱠᱮᱫ ᱛᱟᱵᱚᱱᱟ, ᱩᱱᱠᱩ ᱜᱮᱠᱚ ᱨᱟᱹᱯᱩᱫ ᱠᱮᱫ ᱛᱟᱵᱚᱱᱟ ᱤᱧᱟᱹᱜ ᱩᱭᱦᱟᱹᱨ ᱞᱮᱠᱟᱛᱮ ᱢᱟ᱾ ᱮᱱᱠᱷᱟᱱ ᱱᱩᱠᱩ ᱫᱚ ᱚᱠᱟ ᱞᱮᱠᱟ ᱠᱚ ᱥᱚᱢᱟᱫᱷᱟᱱᱚᱜᱼᱟ? ᱮᱱᱠᱷᱟᱱ ᱡᱟᱦᱟᱸᱭ ᱜᱮ ᱡᱩᱫᱤ ᱵᱟᱹᱲᱤᱡ ᱞᱮᱱᱠᱷᱟᱱ ᱠᱚ ᱫᱟᱞ ᱛᱟᱯᱟᱢ ᱵᱟᱲᱟ ᱠᱟᱛᱮ ᱟᱢ ᱫᱚ ᱛᱷᱟᱱᱟ ᱜᱮ ᱪᱟᱞᱟᱜ ᱢᱮ, ᱠᱳᱨᱴ ᱠᱚᱪᱟᱹᱨᱤ ᱜᱮ ᱪᱟᱞᱟᱜ ᱢᱮ, ᱱᱚᱣᱟ ᱜᱮ ᱱᱟᱦᱟᱜ ᱟᱠᱚ ᱢᱮᱥᱮᱡᱽ ᱠᱚ ᱮᱢᱮᱜᱼᱟ ᱛᱚᱵᱮ᱾ ᱦᱳᱭ, ᱢᱟᱹᱡᱷᱤ ᱜᱮ ᱠᱷᱩᱫ ᱮ ᱤᱫᱤ ᱟᱠᱟᱫᱤᱧᱟ, ᱤᱧ ᱛᱮᱫᱚ ᱵᱟᱹᱧ ᱪᱟᱞᱟᱣ ᱠᱟᱱᱟ, ᱢᱟᱹᱡᱷᱤ ᱠᱷᱩᱫ ᱮ ᱤᱫᱤ ᱟᱠᱟᱫᱤᱧᱟ ᱛᱷᱟᱱᱟ᱾ ᱮᱱᱠᱷᱟᱱ ᱚᱱᱟ ᱪᱤᱠᱟᱹ ᱤᱧ ᱦᱚᱧ ᱩᱭᱦᱟᱹᱨ ᱠᱮᱜᱼᱟ ᱡᱮ ᱱᱤᱛᱚᱜ ᱫᱚ ᱟᱵᱚᱣᱟᱜ ᱫᱚ ᱫᱟᱞᱮ ᱢᱮ, ᱛᱚᱞᱮ ᱢᱮ ᱟᱨ ᱛᱷᱟᱱᱟ ᱤᱫᱤᱭᱮ ᱢᱮ, ᱵᱟᱥ᱾ ᱟᱵᱚᱣᱟᱜ ᱥᱚᱢᱟᱡᱽ ᱨᱮ ᱱᱚᱣᱟ ᱜᱮ ᱱᱤᱛᱚᱜ ᱞᱟᱹᱜᱩᱭᱮᱱᱟ ᱯᱟᱞᱮᱱ, ᱤᱧ ᱢᱟ ᱵᱟᱹᱧ ᱵᱟᱰᱟᱭ ᱛᱟᱦᱮᱸᱫ᱾ ᱦᱳᱭ, ᱦᱳᱭ, ᱟᱫᱚ ᱚᱱᱟ ᱞᱟᱹᱜᱩ, ᱚᱸᱰᱮ ᱞᱟᱹᱜᱩ ᱠᱟᱱᱟ ᱢᱮᱱᱛᱮ ᱜᱚᱴᱟ ᱞᱟᱹᱜᱩ ᱫᱚ ᱦᱟᱸᱜ ᱵᱟᱝ ᱜᱮ᱾ ᱮᱱᱛᱮ ᱨᱮᱦᱚᱸ ᱥᱚᱢᱟᱡᱽ ᱨᱮᱱᱟᱜ ᱠᱟᱛᱷᱟ ᱡᱩᱫᱤ ᱵᱚ ᱨᱚᱲᱟ, ᱮᱱᱠᱷᱟᱱ ᱥᱚᱢᱟᱱ ᱵᱷᱟᱵᱽᱛᱮ ᱡᱩᱫᱤ ᱡᱚᱛᱚ ᱦᱚᱲᱟᱜ ᱟᱹᱛᱩ ᱨᱮ ᱡᱩᱫᱤ ᱵᱤᱪᱟᱹᱨ ᱛᱟᱵᱚᱱ ᱛᱟᱦᱮᱱᱟ, ᱟᱨ ᱡᱮᱢᱚᱱ ᱡᱚᱛᱚ ᱦᱚᱲ ᱥᱚᱢᱟᱱ ᱞᱮᱠᱟ ᱵᱚ ᱩᱭᱦᱟᱹᱨᱟ, ᱮᱱᱠᱷᱟᱱ ᱢᱟ ᱴᱷᱤᱠ ᱜᱮᱭᱟ᱾ ᱮᱱᱠᱷᱟᱱ ᱛᱮᱦᱮᱧ ᱡᱩᱫᱤ ᱚᱱᱟ ᱟᱹᱛᱩ ᱨᱮᱱ ᱟᱢ ᱥᱟᱞᱟᱜ ᱫᱟᱞ ᱛᱟᱯᱟᱢ ᱠᱟᱛᱮ ᱟᱢ ᱠᱚ ᱤᱫᱤ ᱠᱮᱫ ᱢᱮᱭᱟ, ᱮᱱᱠᱷᱟᱱ ᱟᱠᱚᱣᱟᱜ ᱡᱟᱦᱟᱸ ᱟᱵᱚᱨᱮᱱ ᱢᱟᱹᱡᱷᱤ ᱵᱟᱵᱟ ᱠᱚᱣᱟᱜ ᱡᱟᱦᱟᱸ ᱯᱟᱣᱟᱨ ᱛᱟᱵᱚᱱ ᱛᱟᱦᱮᱱ ᱫᱚ, ᱮᱱᱠᱷᱟᱱ ᱢᱟᱹᱡᱷᱤ ᱵᱟᱵᱟᱣᱟᱜ ᱯᱟᱣᱟᱨ ᱚᱠᱟᱨᱮ ᱛᱟᱦᱮᱱᱟ? ᱛᱮᱦᱮᱧ ᱢᱟ ᱱᱚᱰᱮ ᱢᱟ ᱢᱤᱫᱴᱟᱝ ᱢᱚᱰᱚᱨ ᱦᱚᱸ ᱵᱟᱝ ᱠᱟᱱᱟ, ᱢᱤᱫᱴᱟᱝ ᱟᱢ ᱡᱟᱦᱟᱸ ᱥᱟᱶ ᱱᱟᱦᱟᱪᱟᱨ ᱦᱚᱸ ᱵᱟᱝ ᱠᱟᱱᱟ᱾ ᱛᱮᱦᱮᱧ ᱛᱟᱯᱟᱢ ᱦᱩᱭᱱᱟ, ᱴᱷᱤᱠ ᱜᱮᱭᱟ, ᱚᱱᱟ ᱜᱚᱯᱚᱡ ᱞᱮᱠᱟᱱ ᱠᱟᱛᱷᱟ ᱦᱚᱸ ᱵᱟᱝ ᱠᱟᱱᱟ, ᱥᱚᱢᱟᱫᱷᱟᱱ ᱦᱩᱭ ᱠᱚᱜ ᱜᱮᱭᱟ ᱚᱱᱟ ᱟᱠᱷᱲᱟ ᱨᱮᱦᱚᱸ, ᱟᱠᱚ ᱠᱚ ᱡᱩᱫᱤ ᱠᱚ ᱪᱟᱦᱟᱣ ᱞᱮᱠᱷᱟᱱ᱾ ᱢᱮᱱᱠᱷᱟᱱ ᱚᱱᱟ ᱦᱚᱸ ᱵᱟᱝ ᱠᱚ ᱠᱟᱹᱢᱤ ᱞᱮᱜᱼᱟ᱾ ᱮᱱᱠᱷᱟᱱ ᱱᱚᱣᱟ ᱢᱟ ᱢᱤᱫᱴᱟᱝ ᱟᱵᱚ ᱥᱚᱢᱟᱡᱽ ᱨᱮᱱᱟᱜ ᱱᱚᱡᱚᱨ ᱛᱮ ᱵᱟᱹᱲᱤᱡ ᱠᱚ ᱠᱟᱹᱢᱤ ᱟᱠᱟᱫ ᱢᱮᱱᱛᱮ ᱤᱧ ᱢᱟᱧ ᱩᱭᱦᱟᱹᱨᱟ᱾ ᱟᱫᱚ ᱱᱚᱣᱟ ᱤᱫᱤ ᱠᱟᱛᱮ ᱱᱤᱛᱚᱜ ᱟᱢᱮᱢ ᱵᱟᱲᱟᱭ ᱦᱚᱪᱚ ᱟᱠᱟᱫ ᱠᱚᱣᱟ ᱪᱮ ᱵᱟᱝᱟ, ᱟᱵᱚᱭᱤᱡ ᱫᱮᱥ ᱯᱟᱨᱜᱟᱱᱟ ᱵᱟᱹᱡᱩ ᱢᱩᱨᱢᱩ ᱡᱮ ᱚᱠᱟᱨᱮ ᱢᱮᱱᱟᱜ ᱟᱠᱟᱫᱮᱭᱟ, ᱟᱨ ᱱᱤᱛᱚᱜ ᱚᱱᱟ ᱥᱟᱶᱛᱮ ᱡᱟᱦᱟᱸ ᱫᱩᱨᱜᱟᱪᱚᱨᱚᱱ ᱢᱩᱨᱢᱩ ᱛᱟᱞᱥᱟ ᱢᱟᱹᱡᱷᱤ, ᱡᱟᱦᱟᱸ ᱫᱚ ᱫᱤᱥᱚᱢ ᱯᱟᱨᱜᱟᱱᱟ ᱢᱮᱱᱛᱮ ᱵᱚ ᱢᱮᱛᱟᱭ ᱠᱟᱱᱟ, ᱫᱮᱥ ᱯᱟᱨᱟᱱᱤᱠ ᱡᱟᱦᱟᱸ ᱵᱚ ᱢᱮᱱᱮᱜᱼᱟ, ᱫᱮᱥ ᱯᱟᱨᱟᱱᱤᱠ ᱢᱮᱱᱛᱮ ᱵᱚ ᱵᱟᱲᱟᱭ ᱠᱟᱱᱟ? ᱩᱱᱠᱩ ᱫᱚ ᱱᱟᱦᱟᱜ ᱵᱟᱹᱧ ᱵᱟᱰᱟᱭ ᱦᱚᱪᱚ ᱟᱠᱟᱫ ᱠᱚᱣᱟ᱾ ᱱᱚᱜᱼᱚᱭ ᱦᱚᱞᱟ ᱜᱤᱧ ᱦᱤᱡᱩᱜ ᱠᱟᱱᱟ, ᱮᱱᱠᱷᱟᱱ ᱪᱮᱫ ᱞᱮᱠᱟ ᱨᱤᱧ ᱵᱟᱰᱟᱭ ᱦᱚᱪᱚ ᱠᱚᱣᱟ? ᱟᱫᱚ ᱱᱩᱠᱩ ᱦᱚᱸ ᱵᱟᱲᱟᱭ ᱦᱚᱪᱚ ᱨᱮᱱᱟᱜ ᱠᱟᱹᱴᱤᱡ ᱪᱮᱥᱴᱟ ᱧᱚᱜ ᱢᱮ ᱟᱢ ᱥᱮᱫ ᱠᱷᱚᱱ, ᱡᱮ ᱱᱚᱝᱠᱟ ᱱᱚᱝᱠᱟ ᱫᱚ ᱜᱚᱢᱠᱮ ᱪᱮᱫ ᱞᱮᱠᱟ, ᱤᱧ ᱢᱟ ᱟᱯᱮ ᱴᱷᱮᱱ ᱟᱹᱰᱤ ᱫᱷᱟᱣ ᱤᱧ ᱨᱟᱜ ᱱᱮᱦᱚᱨ ᱞᱮᱜᱼᱟ, ᱟᱨ ᱟᱯᱮ ᱢᱟ ᱫᱤᱱ ᱜᱮᱯᱮ ᱢᱮᱛᱟᱫᱤᱧ ᱛᱟᱦᱮᱸᱫ, ᱟᱨ ᱡᱟᱦᱟᱸ ᱟᱞᱟᱝ ᱞᱟᱝ ᱨᱚᱯᱚᱲ ᱞᱮᱱ ᱛᱟᱦᱮᱸᱫ, ᱫᱩᱨᱜᱟᱹᱪᱚᱨᱚᱱ ᱢᱩᱨᱢᱩ ᱥᱟᱞᱟᱜ ᱞᱟᱝ ᱨᱚᱯᱚᱲ ᱞᱮᱱ ᱜᱮᱭᱟ, ᱱᱩᱭ ᱫᱮᱥ ᱯᱟᱨᱜᱟᱱᱟ ᱵᱟᱹᱡᱩ ᱢᱩᱨᱢᱩ ᱜᱚᱢᱠᱮ ᱥᱟᱞᱟᱜ ᱦᱚᱸᱞᱟᱝ ᱨᱚᱯᱚᱲ ᱞᱮᱱ ᱜᱮᱭᱟ᱾ ᱟᱫᱚ ᱱᱚᱜᱼᱚᱭ ᱛᱷᱟᱠ ᱠᱮ ᱛᱷᱟᱠ ᱱᱩᱠᱩ ᱢᱟ ᱦᱟᱸᱜ ᱡᱟᱦᱟᱱᱟᱜ ᱚᱠᱟᱨᱮ ᱨᱮᱫ ᱠᱟᱛᱮ ᱦᱤᱲᱤᱧ ᱟᱠᱟᱫ ᱞᱮᱠᱟᱱ ᱠᱟᱹᱢᱤ ᱛᱟᱠᱚ ᱧᱮᱞᱚᱜ ᱠᱟᱱᱟ ᱟᱹᱰᱤ ᱫᱤᱱ ᱠᱷᱚᱱ ᱜᱮ᱾ ᱟᱨ ᱡᱟᱦᱟᱱᱟᱜ ᱠᱟᱹᱢᱤ ᱨᱮᱜᱮ ᱱᱩᱠᱩ ᱢᱟ ᱦᱟᱸᱜ ᱢᱮᱱ ᱢᱟᱵᱚ ᱢᱮᱱ ᱟᱠᱟᱫ ᱠᱚᱜᱮᱭᱟ ᱟᱨ ᱢᱮᱛᱟ ᱠᱚ ᱠᱟᱱ ᱜᱮᱭᱟ ᱵᱚ, ᱢᱮᱱᱠᱷᱟᱱ ᱱᱩᱠᱩ ᱟᱵᱚᱣᱟᱜ ᱯᱚᱫᱽ ᱨᱮ ᱠᱷᱟᱹᱞᱤ ᱟᱠᱚᱣᱟᱜ ᱪᱤᱭᱟᱹᱨ ᱦᱟᱢᱮᱴ ᱨᱮᱜᱮ ᱢᱮᱱᱟᱜ ᱟᱠᱟᱫ ᱠᱚᱣᱟ᱾ ᱟᱫᱚ ᱱᱤᱛ ᱦᱚᱸ ᱱᱚᱣᱟ ᱦᱩᱲᱜᱟᱹ ᱨᱮᱱᱟᱜ ᱥᱚᱢᱚᱭ ᱦᱚᱸ ᱠᱟᱱ ᱜᱮᱭᱟ᱾ ᱟᱨ ᱟᱢ ᱚᱸᱰᱮ ᱨᱟᱜ ᱵᱤᱰᱟᱹᱣ ᱟᱠᱚ ᱢᱮ, ᱱᱩᱭ ᱫᱩᱨᱜᱟᱪᱚᱨᱚᱱ ᱢᱩᱨᱢᱩ ᱱᱟᱦᱟᱜ, ᱡᱟᱦᱟᱸᱭ ᱫᱩᱨᱜᱟᱹ, ᱱᱩᱭ ᱦᱚᱸ ᱠᱟᱹᱴᱤᱡ, ᱟᱨ ᱱᱩᱭ ᱵᱟᱹᱡᱩ ᱢᱩᱨᱢᱩ ᱜᱚᱢᱠᱮ, ᱱᱩᱠᱤᱱ ᱦᱚᱸ᱾ ᱰᱟᱸᱰᱟ ᱠᱚ ᱫᱚᱢᱮ ᱥᱚᱠᱛᱚ ᱠᱚ ᱫᱟᱞ ᱟᱠᱟᱫᱤᱧᱟ, ᱰᱟᱸᱰᱟ ᱠᱚ ᱫᱚᱢᱮ ᱦᱟᱹᱥᱩᱧ ᱠᱟᱱᱟ, ᱵᱮᱨᱮᱫ ᱵᱟᱹᱧ ᱫᱟᱲᱮᱭᱟᱜ ᱠᱟᱱᱟ, ᱡᱟᱧ ᱠᱚᱥᱴᱚᱜ ᱠᱟᱱᱟ᱾ ᱫᱟᱜ ᱫᱟᱠᱟ ᱡᱟᱠᱮᱧ ᱰᱷᱤᱞᱟᱹᱣ ᱜᱚᱫ ᱟᱠᱟᱫᱼᱟ᱾ ᱦᱳᱭ, ᱦᱳᱭ᱾ ᱩᱱᱟᱹᱜ ᱥᱚᱠᱛᱚ ᱫᱟᱞ ᱥᱮ᱾ ᱵᱟᱠᱷᱟᱱ ᱜᱚᱡ ᱩᱛᱟᱹᱨᱤᱧ ᱯᱮᱥᱮ᱾ ᱟᱫ ᱢᱚᱨᱟ ᱠᱟᱛᱮ ᱠᱚ ᱵᱟᱹᱜᱤᱭᱟᱹᱧ ᱠᱟᱱ ᱫᱚ ᱱᱩᱠᱩ ᱢᱟ᱾ ᱦᱮᱸ, ᱡᱟᱞᱟᱢ ᱵᱩᱡᱷᱟᱹᱣᱟ᱾ ᱮᱠᱞᱟ ᱦᱚᱲ ᱪᱮᱠᱟᱧ ᱠᱟᱹᱢᱤ, ᱪᱮᱠᱟᱧ ᱡᱚᱢᱟ? ᱚᱱᱟ ᱢᱟ ᱦᱳᱭ ᱜᱮ, ᱟᱫᱚ ᱛᱮᱦᱮᱧ ᱟᱢᱟᱜ ᱵᱷᱤᱰᱤᱭᱳ ᱧᱮᱞ ᱮᱱᱠᱷᱟᱱ ᱢᱟ ᱟᱹᱰᱤ ᱜᱟᱱ ᱠᱩᱠᱞᱤ ᱦᱚᱸ ᱨᱟᱠᱟᱵ ᱠᱟᱱ ᱜᱮᱭᱟ, ᱟᱨ ᱟᱹᱰᱤ ᱜᱟᱱ ᱨᱳᱥᱴᱟᱨ ᱠᱚᱢᱟ ᱱᱟᱦᱟᱜ ᱠᱚ ᱧᱟᱢ ᱜᱮᱭᱟ, ᱟᱨ ᱩᱱᱠᱩ ᱦᱚᱸ ᱟᱹᱰᱤ ᱞᱮᱠᱟᱱ ᱠᱚ ᱢᱮᱱᱮᱫ ᱜᱮᱭᱟ, ᱟᱹᱰᱤ ᱞᱮᱠᱟ ᱠᱚ ᱢᱮᱱᱮᱫᱼᱟ, ᱵᱮᱥ ᱠᱮᱫᱮᱭᱟ ᱠᱚ, ᱫᱟᱞ ᱠᱮᱫᱮᱭᱟ ᱠᱚ᱾ ᱟᱫᱚ ᱤᱧ ᱫᱚ ᱚᱱᱠᱟᱱ ᱠᱟᱛᱷᱟ ᱫᱚ ᱵᱟᱹᱧ ᱢᱮᱱᱟ, ᱵᱮᱥ ᱠᱮᱫ ᱢᱮᱭᱟ ᱠᱚ, ᱪᱤᱠᱟ ᱠᱮᱫ ᱢᱮᱭᱟ ᱠᱚ᱾ ᱟᱫᱚ ᱛᱤᱱᱟᱹᱜ ᱜᱟᱱ ᱠᱟᱛᱷᱟ ᱠᱚᱨᱮ ᱪᱚ ᱦᱟᱸᱜ ᱱᱚᱝᱠᱟ ᱦᱟᱦᱟᱜ ᱦᱚᱸ ᱢᱮᱱᱚᱜᱚᱜ ᱜᱮᱭᱟ, ᱟᱨ ᱵᱟᱹᱲᱛᱤ ᱦᱚᱸ ᱦᱟᱸᱜ ᱠᱷᱟᱨᱟᱯ ᱜᱮᱭᱟ᱾ ᱟᱫᱚ ᱛᱮᱦᱮᱧ ᱡᱚᱠᱷᱚᱱ ᱟᱵᱚ ᱵᱩᱡᱷᱟᱹᱜ ᱦᱚᱲ ᱠᱟᱱᱟ ᱠᱚ, ᱡᱟᱦᱟᱸ ᱫᱚ ᱟᱵᱚᱨᱮᱱ ᱢᱟᱹᱡᱷᱤ ᱠᱚ ᱦᱩᱭᱮᱱ, ᱯᱟᱨᱜᱟᱱᱟ ᱠᱚ ᱡᱮ ᱦᱩᱭ, ᱵᱟᱝᱠᱷᱟᱱ ᱟᱹᱛᱩ ᱨᱮᱱ ᱦᱚᱲ ᱠᱚ ᱢᱮᱱᱟᱜ ᱟᱠᱟᱫ ᱠᱚᱣᱟ, ᱴᱷᱤᱠ ᱜᱮᱭᱟ, ᱵᱷᱩᱞ ᱵᱟᱹᱲᱤᱡ ᱢᱟ ᱢᱮᱱᱟᱜ ᱟᱠᱟᱫ ᱜᱮᱭᱟ, ᱡᱟᱦᱟᱸ ᱞᱮᱠᱟ ᱟᱢᱮᱢ ᱢᱮᱱ ᱠᱮᱫ ᱞᱮᱠᱟ, ᱡᱮᱢᱚᱱ ᱫᱟᱞ ᱠᱟᱛᱮ ᱮᱱᱟᱝ ᱵᱩᱡᱷᱟᱹᱣ, ᱚᱱᱠᱟ ᱢᱟ ᱱᱟᱦᱟᱜ ᱵᱟᱭ ᱴᱷᱤᱠᱟ᱾ ᱟᱫᱚ ᱟᱠᱚᱣᱟᱜ ᱢᱚᱱᱮ ᱨᱮᱦᱚᱸ ᱛᱤᱱᱟᱹᱜ ᱨᱟᱹᱜᱤ, ᱛᱤᱱᱟᱹᱜ ᱡᱚᱞᱚᱱ ᱦᱟᱸᱜ ᱢᱮᱱᱟᱜᱼᱟ, ᱚᱱᱟ ᱢᱟ ᱵᱟᱹᱧ ᱢᱮᱱ ᱫᱟᱲᱮᱭᱟᱜ ᱠᱟᱱᱟ᱾ ᱮᱱᱛᱮ ᱨᱮᱦᱚᱸ ᱱᱚᱣᱟ ᱫᱟᱞ ᱩᱛᱟᱹᱨ ᱢᱟ ᱱᱟᱦᱟᱜ ᱤᱧᱟᱹᱜ ᱱᱚᱡᱚᱨ ᱛᱮ ᱵᱟᱹᱲᱤᱡ ᱜᱮᱭᱟ ᱢᱤᱫ ᱦᱤᱥᱟᱹᱵ ᱫᱚ, ᱤᱧᱟᱹᱜ ᱱᱚᱡᱚᱨ ᱛᱮᱜᱮ ᱱᱟᱦᱟᱜ, ᱦᱚᱲᱟᱜ ᱫᱚ ᱦᱟᱸᱜ ᱚᱠᱟ ᱞᱮᱠᱟ ᱠᱚ ᱩᱭᱦᱟᱹᱨᱟ᱾ ᱟᱫᱚ ᱮᱱᱛᱮ ᱚᱱᱟ ᱛᱮᱜᱮ ᱟᱢ ᱴᱷᱮᱱ ᱤᱧ ᱱᱮᱦᱚᱨᱚᱜ ᱠᱟᱱᱟ, ᱱᱟᱥᱮᱱᱟᱜ ᱠᱟᱹᱴᱤᱡ ᱩᱱᱠᱩ ᱟᱵᱚᱨᱮᱱ ᱫᱮᱥ ᱯᱟᱨᱟᱱᱤᱠ ᱡᱟᱦᱟᱸ ᱠᱚ ᱞᱟᱹᱭᱚᱜ ᱠᱟᱱ ᱛᱟᱵᱚᱱ, ᱟᱨ ᱵᱟᱝ ᱠᱚ ᱴᱟᱣᱟᱨ ᱵᱟᱭ ᱧᱟᱢᱮᱫᱼᱟ ᱯᱟᱞᱮᱫ᱾ ᱚ ᱦᱚᱸ, ᱢᱮᱱᱮᱫ ᱟᱹᱧ, ᱦᱳᱭ, ᱩᱱᱠᱩ ᱴᱷᱮᱱ ᱠᱟᱹᱴᱤᱡ ᱦᱩᱱᱟᱹᱝ ᱠᱷᱚᱵᱚᱨᱮᱢ ᱥᱮᱴᱮᱨ ᱧᱚᱜ ᱠᱷᱟᱱ ᱢᱟ ᱟᱹᱰᱤ ᱱᱟᱯᱟᱭᱚᱜᱼᱟ᱾ ᱩᱱᱤ ᱫᱮᱥ ᱯᱟᱨᱟᱱᱤᱠ ᱟᱵᱚᱭᱤᱡ ᱫᱩᱨᱜᱟᱪᱚᱨᱚᱱ ᱢᱩᱨᱢᱩ ᱟᱨ ᱟᱵᱚᱭᱤᱡ ᱫᱮᱥ ᱯᱟᱨᱜᱟᱱᱟ ᱵᱟᱵᱟ ᱵᱟᱹᱭᱡᱩ ᱢᱩᱨᱢᱩ ᱛᱟᱹᱠᱤᱱ ᱴᱷᱮᱱ ᱦᱩᱱᱟᱹᱝ᱾ ᱦᱳᱭ, ᱵᱷᱮᱡᱟᱭᱟᱹᱧ ᱦᱟᱸᱜ ᱤᱧ ᱢᱮᱱᱮᱫᱼᱟ, ᱟᱫᱚ ᱦᱟᱯᱮ ᱠᱟᱹᱡ ᱤᱧ ᱤᱭᱟᱹ ᱧᱚᱜ ᱞᱮᱱ ᱜᱮ, ᱵᱮᱥ ᱧᱚᱜ ᱞᱮᱱ ᱜᱮ᱾ ᱱᱤᱛᱚᱜ ᱵᱮᱨᱮᱫ ᱜᱮ ᱵᱟᱹᱧ ᱫᱟᱲᱮᱭᱟᱜ ᱠᱟᱱ ᱫᱚ᱾ ᱟᱫᱚ ᱦᱳᱭ, ᱠᱟᱹᱴᱤᱡ ᱴᱨᱤᱴᱢᱮᱱᱴ ᱵᱟᱲᱟ ᱧᱚᱜ ᱠᱟᱛᱮ ᱡᱮᱢᱚᱱ ᱟᱢ ᱪᱟᱞᱟᱜ ᱞᱟᱭᱚᱠ ᱡᱮᱢᱚᱱᱮᱢ ᱦᱩᱭᱩᱜ ᱢᱟ᱾ ᱟᱫᱚ ᱪᱤᱴᱷᱤ ᱠᱚᱫᱚ ᱚᱱᱠᱟ ᱵᱷᱮᱡᱟ ᱵᱷᱮᱡᱤ ᱠᱚᱫᱚ ᱵᱟᱝᱟ, ᱟᱢ ᱥᱮᱱ ᱠᱟᱛᱮ ᱰᱟᱭᱨᱮᱠᱴ ᱚᱸᱰᱮ ᱟᱢ ᱩᱱᱠᱩ ᱥᱟᱞᱟᱜ ᱨᱚᱯᱚᱲ ᱢᱮ᱾ ᱨᱚᱯᱚᱲ ᱠᱟᱛᱮ ᱟᱢ ᱦᱤᱢᱢᱚᱛ ᱡᱩᱴᱟᱹᱣ ᱠᱟᱛᱮ ᱟᱢ ᱵᱷᱤᱰᱤᱭᱳ ᱦᱚᱸ ᱵᱮᱱᱟᱣ ᱢᱮ᱾ ᱟᱨ ᱩᱱᱠᱩ ᱫᱚ ᱵᱟᱠᱚ ᱵᱮᱱᱟᱣ ᱦᱚᱪᱚ, ᱢᱟᱲᱟᱝ ᱨᱮᱜᱮ ᱠᱚ ᱢᱮᱱ ᱟᱠᱟᱫ, ᱢᱟᱱᱟ ᱟᱠᱟᱫᱤᱧᱟ ᱠᱚ᱾ ᱚᱠᱚᱭ ᱢᱟᱱᱟ ᱟᱠᱟᱫᱼᱟ? ᱤᱭᱟᱹ, ᱫᱩᱨᱜᱟᱪᱚᱨᱚᱱ᱾ ᱫᱩᱨᱜᱟᱪᱚᱨᱚᱱ ᱪᱮᱫ ᱮ ᱢᱮᱱ ᱟᱠᱟᱫᱼᱟᱭ? ᱢᱮᱱ ᱟᱠᱟᱫ ᱡᱮ ᱵᱷᱤᱰᱤᱭᱳ ᱪᱮ ᱨᱮᱠᱚᱨᱰᱤᱝ ᱚᱱᱟ ᱠᱚᱫᱚ ᱪᱮᱫ ᱦᱚᱸ ᱵᱟᱢ ᱫᱟᱲᱮᱭᱟᱜᱼᱟ᱾ ᱵᱷᱤᱰᱤᱭᱳ ᱨᱮᱠᱚᱨᱰᱤᱝ ᱫᱩᱨᱜᱟᱪᱚᱨᱚᱱ ᱢᱩᱨᱢᱩᱭ ᱢᱮᱱ ᱟᱠᱟᱫᱼᱟ ᱢᱟᱱᱟ ᱜᱮᱭᱟ? ᱦᱳᱭ᱾ ᱟᱪᱪᱷᱟ, ᱴᱷᱤᱠ ᱜᱮᱭᱟ, ᱢᱟᱱᱟ ᱟᱠᱟᱫ ᱟᱭ ᱡᱚᱠᱷᱚᱱ ᱢᱟᱱᱟ ᱟᱠᱟᱫ ᱜᱮᱭᱟ᱾ ᱟᱫᱚ ᱴᱷᱤᱠ ᱜᱮᱭᱟ, ᱡᱩᱫᱤ ᱟᱵᱚ ᱥᱳᱥᱟᱞ ᱢᱤᱰᱤᱭᱟ ᱨᱮ ᱮᱠᱴᱤᱵᱷ ᱵᱚ ᱧᱮᱞ ᱠᱚᱣᱟ, ᱮᱱᱠᱷᱟᱱ ᱩᱱᱠᱩ ᱦᱚᱸ ᱩᱨᱜᱟᱹᱱ ᱨᱮᱱᱟᱜ ᱵᱚ ᱟᱥᱟᱭᱟ᱾ ᱟᱵᱚ, ᱤᱧ ᱫᱚ ᱢᱟᱹᱡᱷᱤ ᱯᱟᱨᱜᱟᱱᱟ ᱠᱚ ᱡᱚᱛᱚᱧ ᱢᱟᱱ ᱥᱚᱱᱢᱟᱱ ᱟᱠᱚᱣᱟ, ᱤᱡᱽᱡᱚᱛ ᱦᱚᱸᱧ ᱮᱢᱟ ᱠᱚᱜᱮᱭᱟ, ᱪᱮᱫᱟᱜ ᱥᱮ ᱩᱱᱠᱩ ᱠᱚᱣᱟᱜ ᱫᱟᱭᱟ ᱫᱩᱞᱟᱹᱲ, ᱩᱱᱠᱩ ᱠᱚᱣᱟᱜ ᱛᱷᱩᱢ ᱫᱟᱲᱮ ᱛᱮᱜᱮ ᱱᱟᱦᱟᱜ ᱤᱧ ᱦᱚᱸ ᱦᱟᱨᱟ ᱢᱟᱨᱟᱝ ᱟᱠᱟᱱᱟᱹᱧ᱾ ᱱᱤᱛᱚᱜ ᱟᱠᱚᱣᱟᱜ ᱜᱚᱲᱚ ᱥᱚᱯᱚᱦᱚᱫ ᱢᱮᱱᱟᱜᱼᱟ, ᱢᱮᱱᱠᱷᱟᱱ ᱩᱱᱠᱩ ᱡᱩᱫᱤ ᱵᱟᱹᱲᱤᱡ ᱠᱚ ᱠᱟᱹᱢᱤᱭᱟ, ᱩᱱᱠᱩ ᱡᱩᱫᱤ ᱮᱴᱟᱜ ᱠᱚ ᱠᱟᱹᱢᱤᱭᱟ, ᱮᱱᱠᱷᱟᱱ ᱠᱤᱪᱷᱩ ᱢᱟ ᱵᱤᱨᱳᱫᱷ ᱢᱟ ᱦᱩᱭᱩᱜ ᱜᱮᱭᱟ᱾ ᱛᱮᱦᱮᱧ ᱡᱩᱫᱤ ᱡᱟᱦᱟᱸᱭ ᱫᱩᱨᱜᱟᱪᱚᱨᱚᱱ ᱢᱩᱨᱢᱩ, ᱡᱟᱦᱟᱸ ᱛᱟᱞᱥᱟ ᱢᱟᱹᱡᱷᱤ ᱵᱚ ᱵᱟᱲᱟᱭ ᱠᱟᱱ, ᱟᱨ ᱵᱟᱝ ᱫᱮᱥ ᱯᱟᱨᱟᱱᱤᱠ ᱧᱩᱛᱩᱢ ᱛᱮᱵᱚ ᱴᱷᱤᱠᱟᱹᱭᱮᱫ ᱠᱤᱱ᱾ ᱟᱫᱚ ᱩᱱᱠᱤᱱ ᱡᱚᱠᱷᱚᱱ ᱵᱷᱤᱰᱤᱭᱳ ᱨᱮᱱᱟᱜ ᱵᱷᱟᱭᱨᱟᱞ ᱪᱮ ᱵᱷᱤᱰᱤᱭᱳ ᱵᱮᱱᱟᱣ ᱠᱤᱱ ᱢᱟᱱᱟ ᱟᱠᱟᱫᱼᱟ, ᱮᱱᱠᱷᱟᱱ ᱟᱹᱠᱤᱱ ᱦᱚᱸ ᱱᱚᱣᱟᱧ ᱢᱮᱱᱟ, ᱡᱮᱢᱚᱱ ᱥᱳᱥᱟᱞ ᱢᱤᱰᱤᱭᱟ ᱨᱮ ᱟᱞᱚᱠᱤᱱ ᱚᱰᱚᱠᱚᱜ ᱢᱟ᱾ ᱦᱮᱞᱳ᱾ ᱛᱮᱦᱮᱧ ᱫᱚ ᱡᱟᱦᱟᱸ ᱱᱮᱜᱮᱴᱤᱵᱷᱚᱜ ᱠᱟᱱᱟ, ᱚᱱᱟ ᱠᱟᱛᱷᱟ ᱵᱚ ᱥᱟᱵ ᱨᱟᱠᱟᱵ ᱮᱱᱟᱝ ᱜᱮ ᱱᱟᱦᱟᱜ ᱯᱚᱡᱮᱴᱤᱵᱷ ᱦᱤᱡᱩᱜᱼᱟ᱾ ᱡᱟᱦᱟᱸ ᱵᱟᱹᱲᱤᱡᱚᱜ ᱠᱟᱱᱟ, ᱚᱱᱟ ᱠᱟᱛᱷᱟᱢ ᱥᱟᱵ ᱨᱟᱠᱟᱵ ᱞᱮᱠᱷᱟᱱ ᱜᱮ ᱵᱮᱥ ᱛᱮ ᱦᱤᱡᱩᱜᱼᱟ᱾ ᱡᱩᱫᱤ ᱵᱟᱹᱲᱤᱡᱟᱜ ᱵᱟᱢ ᱩᱴᱠᱟᱹᱣ ᱚᱰᱚᱠᱟ, ᱵᱟᱹᱲᱤᱡᱟᱜ ᱠᱟᱛᱷᱟ ᱵᱟᱢ ᱥᱟᱵ ᱨᱟᱠᱟᱵᱟ, ᱮᱱᱠᱷᱟᱱ ᱵᱩᱜᱤᱭᱟᱜ ᱫᱚ ᱵᱟᱝ ᱚᱰᱚᱠᱚᱜ ᱜᱮᱭᱟ᱾ ᱛᱮᱦᱮᱧ ᱡᱩᱫᱤ ᱟᱵᱚᱨᱮᱱ ᱜᱚᱢᱠᱮ ᱠᱚ ᱥᱟᱨᱟ ᱜᱷᱟᱱᱮ ᱮᱱᱤ ᱴᱟᱭᱤᱢ, ᱡᱚᱛᱚ ᱫᱤᱱ ᱵᱮᱥᱟᱜ ᱜᱮᱠᱚ ᱠᱟᱹᱢᱤᱭᱟ, ᱮᱱᱠᱷᱟᱱ ᱚᱸᱰᱮ ᱱᱮᱜᱮᱴᱤᱵᱷ ᱠᱟᱛᱷᱟ ᱵᱟᱵᱚ ᱚᱰᱚᱠᱟ᱾ ᱡᱩᱫᱤ ᱟᱵᱚ ᱡᱟᱦᱟᱸᱭ ᱵᱮᱥ ᱵᱤᱪᱟᱹᱨᱮ ᱥᱟᱢᱟᱝᱮᱜᱼᱟ, ᱵᱮᱥ ᱩᱭᱦᱟᱹᱨᱮ ᱥᱚᱫᱚᱨᱮᱜᱼᱟ, ᱩᱱᱤᱭᱟᱜ ᱚᱱᱛᱚᱨ ᱨᱮ ᱡᱩᱫᱤ ᱵᱟᱹᱲᱤᱡ ᱩᱭᱦᱟᱹᱨ, ᱵᱟᱹᱲᱤᱡ ᱵᱤᱪᱟᱹᱨ ᱜᱮ ᱢᱮᱱᱟᱜᱼᱟ, ᱵᱷᱤᱛᱤᱨ ᱵᱷᱤᱛᱤᱨ ᱛᱮ ᱠᱟᱹᱢᱤ ᱠᱟᱱᱟᱭ, ᱡᱩᱫᱤ ᱚᱱᱟ ᱠᱚᱵᱚ ᱫᱟᱯᱟᱞᱟ, ᱚᱱᱟ ᱠᱚ ᱵᱟᱹᱲᱤᱡᱟᱜ ᱨᱮᱦᱚᱸ ᱡᱩᱫᱤ ᱟᱵᱚ ᱵᱚ ᱢᱮᱱᱟ ᱵᱮᱥ ᱜᱮᱭᱟ, ᱮᱱᱠᱷᱟᱱ ᱱᱚᱣᱟ ᱫᱚ ᱟᱵᱚ ᱞᱟᱹᱜᱤᱫ ᱵᱟᱹᱲᱤᱡ, ᱦᱤᱡᱩᱜ ᱠᱟᱱ ᱫᱤᱱ ᱞᱟᱹᱜᱤᱫ ᱵᱟᱹᱲᱤᱡ ᱰᱷᱮᱨᱚᱜ ᱛᱟᱵᱚᱱᱟ, ᱵᱟᱹᱲᱤᱡ ᱜᱮ ᱯᱟᱥᱱᱟᱜ ᱛᱟᱵᱚᱱᱟ᱾ ᱚᱱᱟᱛᱮ ᱤᱧᱟᱹᱜ ᱫᱚ ᱱᱚᱣᱟ ᱜᱮ ᱢᱮᱱᱟᱜᱼᱟ, ᱤᱧᱟᱹᱜ ᱩᱭᱦᱟᱹᱨ ᱫᱚ, ᱡᱮ ᱡᱟᱦᱟᱸᱧ ᱢᱟᱱ ᱥᱚᱱᱢᱟᱱᱟᱭᱟ, ᱴᱷᱤᱠ ᱜᱮᱭᱟ, ᱢᱟᱱ ᱥᱚᱱᱢᱟᱱᱟᱭᱟᱹᱧ, ᱩᱱ ᱡᱚᱦᱚᱜ ᱤᱧ ᱢᱟᱱ ᱥᱚᱱᱢᱟᱱᱟᱭᱟ ᱡᱟᱦᱟᱸ ᱫᱚ ᱟᱡ ᱵᱮᱥ ᱮ ᱠᱟᱹᱢᱤᱭᱟ, ᱵᱩᱜᱤ ᱠᱟᱹᱢᱤᱭᱟ᱾ ᱡᱩᱫᱤ ᱵᱮᱥ ᱠᱟᱹᱢᱤ ᱵᱟᱹᱜᱤ ᱠᱟᱛᱮ ᱵᱟᱹᱲᱤᱡ ᱮ ᱠᱟᱹᱢᱤᱭᱟ, ᱛᱚᱵᱮ ᱚᱱᱟ ᱨᱮᱫᱚ ᱢᱟᱱ ᱥᱚᱱᱢᱟᱱ ᱪᱮ ᱜᱚᱲᱚ ᱥᱟᱨᱦᱟᱣ ᱮᱢᱚᱜ ᱪᱮ ᱥᱟᱯᱳᱨᱴ ᱫᱚ ᱤᱧᱟᱹᱜ ᱵᱟᱹᱱᱩᱜ ᱟᱠᱟᱫ ᱛᱤᱧᱟᱹ᱾ ᱚᱱᱟᱜᱤᱧ ᱢᱮᱱᱟ, ᱡᱩᱫᱤ ᱫᱩᱨᱜᱟᱪᱚᱨᱚᱱ ᱢᱩᱨᱢᱩ ᱜᱚᱢᱠᱮ ᱛᱟᱹᱠᱤᱱ ᱟᱹᱠᱤᱱᱟᱜ ᱡᱩᱫᱤ ᱥᱟᱹᱨᱤᱜᱮ ᱵᱮᱥ ᱩᱭᱦᱟᱹᱨ ᱵᱮᱥ ᱵᱤᱪᱟᱹᱨ ᱢᱮᱱᱟᱜᱼᱟ, ᱟᱨ ᱚᱱᱟ ᱛᱩᱞᱩᱡ ᱛᱮ ᱟᱹᱠᱤᱱ ᱥᱳᱥᱟᱞ ᱢᱤᱰᱤᱭᱟ ᱨᱮ ᱚᱰᱚᱠ ᱞᱟᱹᱜᱤᱫ ᱠᱤᱱ ᱥᱟᱢᱟᱝᱚᱜ ᱠᱟᱱᱟ, ᱡᱩᱫᱤ ᱟᱹᱠᱤᱱᱟᱜ ᱢᱚᱱᱮᱨᱮ ᱵᱟᱹᱲᱤᱡ ᱢᱮᱱᱟᱜᱼᱟ, ᱮᱱᱠᱷᱟᱱ ᱚᱱᱟ ᱦᱚᱸ ᱩᱴᱠᱟᱹᱣ ᱚᱰᱚᱠ ᱛᱮ ᱱᱤᱦᱟᱹᱛᱤ ᱵᱟᱫᱽᱫᱷᱚ ᱪᱮ ᱫᱚᱨᱠᱟᱨ ᱢᱮᱱᱟᱜ ᱟᱠᱟᱫ ᱛᱟᱵᱚᱱᱟ᱾ ᱡᱟᱦᱟᱸᱭ ᱜᱮ, ᱤᱧ ᱵᱟᱝᱠᱷᱟᱱ ᱟᱨ ᱵᱟᱝᱠᱷᱟᱱ ᱡᱟᱦᱟᱸᱭ ᱜᱮ᱾ ᱛᱮᱦᱮᱧ ᱫᱚ ᱩᱠᱩ ᱫᱟᱱᱟᱝ ᱨᱮᱱᱟᱜ ᱠᱟᱛᱷᱟ ᱫᱚ ᱵᱟᱝᱟ, ᱢᱤᱫᱴᱟᱝ ᱥᱚᱢᱟᱡᱽ ᱨᱮ ᱢᱤᱫᱴᱟᱝ ᱟᱹᱭᱩᱨᱤᱭᱟᱹ ᱢᱮᱱᱟᱭᱟ, ᱟᱨ ᱵᱟᱠᱷᱟᱱ ᱟᱵᱚ ᱧᱩᱛᱩᱢᱟᱱ ᱦᱚᱲ ᱢᱮᱱᱟᱜ ᱟᱠᱟᱫᱮᱭᱟ, ᱩᱱᱤ ᱡᱩᱫᱤ ᱵᱟᱹᱲᱤᱡ ᱮ ᱠᱟᱹᱢᱤᱭᱟ, ᱮᱱᱠᱷᱟᱱ ᱩᱱᱤᱭᱟᱜ ᱵᱟᱹᱲᱤᱡ ᱠᱟᱹᱢᱤ ᱨᱮᱵᱚ ᱥᱟᱨᱦᱟᱣᱟ? ᱵᱟᱵᱚ ᱥᱟᱨᱦᱟᱣᱟ᱾ ᱵᱟᱝ᱾ ᱛᱮᱦᱮᱧ ᱡᱩᱫᱤ ᱩᱱᱤ ᱢᱮᱱᱟᱭ ᱵᱷᱤᱰᱤᱭᱳ ᱵᱮᱱᱟᱣ ᱠᱚᱫᱚ ᱵᱟᱹᱲᱤᱡ ᱜᱮᱭᱟ, ᱴᱷᱤᱠ ᱜᱮᱭᱟ, ᱵᱟᱹᱲᱤᱡ ᱜᱮᱭᱟ, ᱚᱱᱟ ᱞᱟᱹᱜᱤᱫ ᱵᱟᱹᱲᱤᱡᱼᱟ, ᱡᱚᱠᱷᱚᱱ ᱟᱵᱚ ᱥᱚᱢᱟᱡᱽ ᱨᱮ ᱵᱟᱹᱲᱤᱡ ᱢᱮᱥᱮᱡᱽ ᱯᱟᱥᱱᱟᱣᱟ, ᱚᱱᱟᱜᱮ ᱵᱟᱹᱲᱤᱡ ᱫᱚ᱾ ᱡᱩᱫᱤ ᱟᱢ ᱵᱟᱹᱲᱤᱡ ᱮᱢ ᱠᱟᱹᱢᱤᱭᱟ, ᱟᱢᱟᱜ ᱠᱟᱛᱷᱟ ᱡᱩᱫᱤ ᱥᱟᱢᱟᱝᱚᱜᱼᱟ, ᱮᱱᱠᱷᱟᱱ ᱵᱟᱹᱲᱤᱡ ᱫᱚ ᱵᱟᱹᱱᱩᱜ ᱟᱠᱟᱫᱼᱟ᱾ ᱛᱮᱦᱮᱧ ᱡᱟᱦᱟᱸᱭ ᱜᱮ ᱟᱵᱚ ᱫᱮᱥ ᱯᱟᱨᱜᱟᱱᱟ ᱦᱩᱭᱩᱜ, ᱟᱵᱚ ᱱᱩᱭ ᱫᱮᱥ ᱯᱟᱨᱟᱱᱤᱠ ᱦᱩᱭᱩᱜ, ᱟᱨ ᱵᱟᱠᱷᱟᱱ ᱟᱹᱛᱩ ᱨᱤᱱᱤᱡ ᱢᱟᱹᱡᱷᱤ ᱵᱟᱵᱟ ᱦᱩᱭᱩᱜ, ᱪᱮ ᱱᱟᱭᱠᱮ ᱵᱟᱵᱟ ᱦᱩᱭᱩᱜ, ᱟᱨ ᱵᱟᱠᱷᱟᱱ ᱡᱟᱦᱟᱸᱭ ᱜᱮ ᱟᱹᱛᱩ ᱦᱚᱲᱮ ᱦᱩᱭᱩᱜ, ᱡᱚᱠᱷᱚᱱ ᱡᱟᱦᱟᱸᱭᱟᱜ ᱵᱟᱹᱲᱤᱡ ᱠᱟᱱᱟ, ᱩᱱᱤᱭᱟᱜ ᱫᱚ ᱵᱟᱹᱲᱤᱡ ᱠᱟᱱᱟ, ᱡᱮ ᱚᱸᱰᱮ ᱫᱚ ᱥᱮᱬᱟ ᱦᱩᱰᱤᱧ ᱛᱩᱞᱟᱹ ᱡᱚᱠᱷᱟ ᱟᱞᱚ ᱛᱟᱦᱮᱱ ᱢᱟ, ᱤᱧᱟᱹᱜ ᱩᱭᱦᱟᱹᱨ ᱞᱮᱠᱟᱛᱮ᱾ ᱟᱫᱚ ᱟᱵᱚᱨᱮᱱ ᱜᱚᱢᱠᱮ ᱠᱚᱫᱚ ᱱᱚᱝᱠᱟ ᱠᱚ ᱢᱮᱱᱟ, ᱤᱧ ᱫᱚ ᱫᱤᱱᱜᱮ ᱡᱚᱦᱟᱨᱟᱹᱧ ᱯᱮ, ᱵᱚᱦᱚᱜ ᱤᱧ ᱥᱟᱢᱟᱝ ᱨᱮ ᱛᱤᱨᱩᱵ ᱯᱮ᱾ ᱤᱧᱟᱹᱜ ᱡᱟᱸᱜᱟ ᱨᱮ ᱜᱤᱰᱤ ᱜᱚᱫᱚᱜ ᱯᱮ, ᱱᱚᱣᱟ ᱠᱚ ᱩᱭᱦᱟᱹᱨᱟ᱾ ᱟᱫᱚ ᱚᱱᱟ ᱫᱚ ᱵᱟᱝᱟ, ᱛᱮᱦᱮᱧ ᱡᱩᱫᱤ ᱟᱢ ᱵᱮᱥᱮᱢ ᱠᱟᱹᱢᱤ ᱠᱟᱱᱟ, ᱮᱱᱠᱷᱟᱱ ᱡᱟᱦᱟᱸ ᱛᱤᱱᱟᱹᱜ ᱢᱟᱨᱟᱝ ᱦᱚᱲ ᱜᱮ, ᱡᱮᱢᱚᱱ ᱦᱩᱰᱤᱧ ᱦᱚᱲ ᱡᱩᱫᱤ ᱵᱮᱥᱮ ᱠᱟᱹᱢᱤ ᱠᱟᱱᱟ, ᱩᱱᱤ ᱥᱟᱢᱟᱝ ᱨᱮᱦᱚᱸ ᱛᱤᱨᱩᱵᱚᱜ ᱦᱩᱭᱩᱜᱼᱟ᱾ ᱡᱩᱫᱤ ᱢᱟᱨᱟᱝ ᱦᱚᱲ ᱜᱮ ᱵᱟᱹᱲᱤᱡ ᱮ ᱠᱟᱹᱢᱤ ᱠᱟᱱᱟ, ᱮᱱᱠᱷᱟᱱ ᱩᱱᱤ ᱥᱟᱢᱟᱝ ᱨᱮᱫᱚ ᱵᱚᱦᱚᱜ ᱛᱤᱨᱩᱵ ᱫᱚ ᱵᱟᱝᱟ, ᱟᱡ ᱥᱟᱢᱟᱝ ᱫᱟᱯᱨᱟᱢ ᱠᱚᱭᱚᱜ ᱩᱨᱤᱡ ᱠᱟᱛᱮ ᱢᱮᱱ ᱦᱚᱸ ᱫᱚᱨᱠᱟᱨ ᱠᱟᱱ ᱜᱮᱭᱟ᱾ ᱟᱫᱚ ᱛᱮᱦᱮᱧ ᱟᱢᱟᱜ ᱵᱷᱤᱰᱤᱭᱳ ᱧᱮᱞ ᱵᱟᱲᱟ ᱠᱟᱛᱮ ᱫᱩᱠ ᱢᱟ ᱵᱩᱡᱷᱟᱹᱣ ᱮᱱ ᱜᱮᱭᱟ, ᱟᱹᱰᱤ ᱞᱮᱠᱟᱱ ᱦᱚᱲ ᱢᱟ ᱠᱟᱛᱷᱟ ᱠᱚ ᱢᱮᱱ ᱜᱮᱭᱟ, ᱟᱫᱚ ᱡᱟᱦᱟᱸ ᱩᱪᱤᱛ ᱠᱟᱱᱟ ᱚᱱᱟ ᱢᱟ ᱱᱟᱜ ᱦᱩᱭᱩᱜ ᱜᱮᱭᱟ᱾ ᱡᱩᱫᱤ ᱤᱧ ᱦᱚᱸ ᱱᱚᱣᱟ ᱜᱤᱧ ᱢᱮᱱᱟ, ᱡᱩᱫᱤ ᱟᱢᱟᱜ ᱵᱷᱩᱞ, ᱟᱢᱟᱜ ᱵᱟᱹᱲᱤᱡ ᱢᱮᱱᱟᱜᱼᱟ, ᱮᱱᱠᱷᱟᱱ ᱫᱚ ᱚᱱᱟ ᱫᱷᱚᱨᱚᱢ ᱟᱠᱷᱲᱟ ᱛᱟᱞᱟᱨᱮ ᱟᱪᱟᱨ ᱵᱤᱪᱟᱹᱨ ᱠᱟᱛᱮ ᱡᱮᱢᱚᱱ ᱩᱱᱠᱩ ᱦᱚᱸ ᱠᱟᱹᱴᱩᱵ ᱩᱫᱩᱜ ᱠᱟᱛᱮ ᱠᱚ ᱨᱚᱲ ᱢᱟᱜᱟᱞ ᱢᱮᱢᱟ ᱡᱮ ᱟᱢ ᱫᱚᱢ ᱵᱟᱹᱲᱤᱡ ᱜᱮᱭᱟ, ᱟᱢᱟᱜ ᱵᱟᱹᱲᱤᱡ ᱦᱚᱸ ᱥᱤᱠᱟᱹᱨ ᱦᱩᱭᱩᱜᱼᱟ ᱩᱱ ᱡᱚᱦᱚᱜ ᱫᱚ᱾ ᱦᱳᱭ, ᱚᱱᱟ ᱫᱚᱧ ᱥᱤᱠᱟᱹᱨᱮᱜᱼᱟ᱾ ᱤᱧ ᱡᱩᱫᱤᱧ ᱵᱟᱹᱲᱤᱡ ᱟᱠᱟᱫᱼᱟ, ᱮᱱᱠᱷᱟᱱ ᱢᱟ ᱫᱤᱥᱚᱢ ᱤᱧ ᱢᱟᱯᱤᱧ ᱠᱷᱚᱡᱚᱜᱼᱟ᱾ ᱟᱫᱚ ᱚᱱᱟ ᱢᱟ ᱵᱤᱪᱟᱹᱨ ᱜᱮ ᱵᱟᱠᱚ ᱵᱤᱪᱟᱹᱨᱮᱫ ᱫᱚ, ᱪᱮᱫ ᱞᱮᱠᱟᱨᱮ ᱵᱟᱹᱲᱤᱡ ᱫᱚ ᱚᱰᱚᱠᱚᱜᱼᱟ ᱪᱮ ᱥᱟᱞᱟ ᱵᱟᱪᱷᱟᱜᱼᱟ? ᱚᱠᱚᱭ ᱵᱟᱹᱲᱤᱡ ᱟᱠᱟᱫ, ᱚᱠᱚᱭ ᱫᱚ ᱵᱟᱝᱟ, ᱚᱱᱟ ᱵᱚᱱ ᱧᱮᱞᱟ, ᱵᱤᱪᱟᱹᱨᱟᱵᱚᱱ, ᱛᱚᱵᱮ ᱛᱚ ᱴᱷᱤᱠᱟᱹᱜᱼᱟ᱾ ᱦᱳᱭ, ᱦᱳᱭ, ᱟᱫᱚ ᱚᱱᱟᱛᱮ ᱤᱧ ᱦᱚᱸ ᱵᱟᱹᱧ ᱢᱮᱱ ᱜᱚᱫᱮᱜᱼᱟ, ᱚᱠᱟ ᱯᱟᱦᱴᱟ ᱨᱮᱱᱟᱜ ᱠᱟᱛᱷᱟ ᱫᱚ ᱵᱟᱹᱧ ᱢᱮᱱᱮᱜᱼᱟ᱾ ᱡᱚᱠᱷᱚᱱ ᱥᱟᱢᱟᱝ ᱨᱮ ᱡᱟᱦᱟᱸ ᱧᱮᱞᱚᱜᱚᱜᱼᱟ, ᱡᱟᱦᱟᱸᱭᱟᱜ ᱠᱟᱛᱷᱟ ᱜᱮ ᱱᱟᱜ ᱮᱢ ᱟᱸᱡᱚᱢᱟ, ᱩᱱᱤᱭᱟᱜ ᱠᱟᱛᱷᱟ ᱦᱤᱥᱟᱹᱵ ᱛᱮᱢᱟ ᱱᱟᱦᱟᱜ ᱨᱚᱲ ᱢᱟ ᱨᱚᱲᱚᱜ ᱜᱮᱭᱟ, ᱟᱹᱰᱤ ᱞᱮᱠᱟᱱ ᱠᱚ ᱢᱮᱱ ᱜᱮᱭᱟ᱾ ᱟᱫᱚ ᱤᱧ ᱫᱚ ᱱᱚᱣᱟ ᱜᱤᱧ ᱢᱮᱱᱮᱜᱼᱟ, ᱱᱤᱛ ᱦᱚᱸ ᱟᱢ ᱵᱟᱨ ᱡᱟᱸᱜᱟ ᱢᱟᱲᱟᱝ ᱥᱮᱫ ᱞᱟᱲᱟᱣ ᱵᱤᱰᱟᱹᱣ ᱢᱮ᱾ ᱡᱚᱠᱷᱚᱱ ᱟᱢ ᱥᱟᱞᱟᱜ ᱱᱟᱦᱟᱪᱟᱨ ᱚᱛᱛᱟᱪᱟᱨ ᱫᱟᱞ ᱛᱟᱯᱟᱢ ᱢᱟ ᱦᱩᱭ ᱟᱠᱟᱱ ᱜᱮᱭᱟ, ᱟᱨ ᱯᱩᱞᱤᱥ ᱴᱷᱮᱱ ᱤᱫᱤ ᱠᱟᱛᱮ ᱦᱚᱸ ᱚᱱᱮ ᱠᱚ ᱢᱮᱛᱟᱢ ᱠᱟᱱ, ᱟᱢᱟᱜ ᱫᱚ ᱯᱷᱟᱭᱥᱟᱞᱟ ᱟᱠᱟᱱᱟ, ᱢᱮᱱᱠᱷᱟᱱ ᱱᱚᱣᱟ ᱢᱟ ᱯᱷᱟᱭᱥᱟᱞᱟ ᱫᱚ ᱚᱠᱟ ᱞᱮᱠᱟ ᱯᱷᱟᱭᱥᱟᱞᱟ ᱦᱩᱭᱱᱟ? ᱯᱷᱟᱭᱥᱟᱞᱟ ᱢᱟ ᱵᱟᱝᱟ, ᱤᱧᱟᱹᱜ ᱩᱭᱦᱟᱹᱨ ᱛᱮᱢᱟ᱾ ᱟᱨ ᱫᱟᱞ ᱩᱛᱟᱹᱨ ᱦᱚᱸ ᱩᱱᱟᱹᱜ ᱩᱪᱤᱛ ᱢᱟ ᱵᱟᱝ ᱠᱟᱱᱟ᱾ ᱛᱮᱦᱮᱧ ᱡᱩᱫᱤ ᱵᱟᱨ ᱦᱚᱲ ᱠᱤᱱ ᱦᱚᱸ ᱡᱟᱦᱟᱸ ᱥᱟᱞᱟᱜ ᱠᱤᱱ ᱱᱮᱭᱟᱜ ᱠᱟᱱᱟ, ᱚᱸᱰᱮ ᱢᱟ ᱢᱟᱱᱟᱣ ᱵᱩᱡᱷᱟᱹᱣ ᱫᱚᱨᱠᱟᱨ ᱠᱟᱱ ᱜᱮᱭᱟ᱾ ᱟᱨ ᱚᱱᱮ ᱡᱟᱦᱟᱸᱭ ᱢᱟᱱᱟᱭᱤᱡ, ᱩᱱᱤᱜᱮ ᱡᱩᱫᱤ ᱡᱚᱲᱟᱣ ᱢᱮᱭᱟ, ᱩᱱᱤᱜᱮ ᱫᱟᱞ ᱢᱮᱭᱟ, ᱮᱱᱠᱷᱟᱱ ᱱᱚᱣᱟ ᱵᱷᱩᱞ ᱠᱟᱱᱟ᱾ ᱟᱨ ᱛᱮᱦᱮᱧ ᱟᱵᱚ ᱵᱚ ᱵᱟᱲᱟᱭᱟ ᱡᱚᱛᱚ ᱦᱚᱲ ᱜᱮ, ᱡᱮᱢᱚᱱ ᱚᱲᱟᱜ ᱨᱮᱢ ᱱᱮᱭᱟᱣ ᱨᱚᱯᱚᱲ ᱞᱮᱱᱠᱷᱟᱱ ᱢᱟᱹᱡᱷᱤ ᱚᱲᱟᱜ ᱮᱢ ᱪᱟᱞᱟᱜᱼᱟ ᱩᱥᱟᱹᱨ ᱟᱲᱮᱡ᱾ ᱡᱩᱫᱤ ᱢᱟᱹᱡᱷᱤ ᱚᱲᱟᱜ ᱨᱮᱦᱚᱸ ᱠᱚ ᱫᱟᱞ ᱛᱟᱯᱟᱢ ᱢᱮᱭᱟ, ᱮᱱᱠᱷᱟᱱ ᱫᱚ ᱟᱵᱚ ᱫᱚ ᱚᱠᱟ ᱨᱮᱵᱚ ᱪᱟᱞᱟᱜᱼᱟ? ᱛᱮᱦᱮᱧ ᱚᱸᱰᱮᱱᱟᱜ ᱢᱮᱥᱮᱡᱽ ᱜᱮ ᱯᱟᱥᱱᱟᱣᱼᱟ᱾ ᱡᱩᱫᱤ ᱡᱚᱛᱚ ᱦᱚᱲ ᱱᱚᱣᱟ ᱜᱮ ᱜᱚᱨ ᱛᱮᱠᱚ ᱩᱭᱦᱟᱹᱨᱟ, ᱟᱹᱰᱤ ᱜᱟᱹᱦᱤᱨ ᱛᱮᱠᱚ ᱪᱤᱱᱛᱟᱹ ᱠᱟᱛᱮ ᱠᱚ, ᱢᱟᱱᱮ, ᱚᱱᱟ ᱠᱟᱛᱷᱟ ᱠᱚ ᱦᱩᱫᱤᱥᱟ ᱡᱮ ᱱᱚᱣᱟ ᱫᱚ ᱚᱠᱟ ᱞᱮᱠᱟ ᱦᱩᱭᱩᱜ ᱠᱟᱱᱟ᱾ ᱛᱮᱦᱮᱧ ᱯᱟᱨᱵᱚᱛᱤ ᱢᱩᱨᱢᱩ ᱛᱤᱠᱤᱱ ᱴᱩᱣᱟᱹᱨ ᱱᱟᱪᱟᱨ ᱦᱚᱯᱚᱱ ᱮᱨᱟ ᱤᱭᱩᱴᱩᱵᱽ ᱪᱮᱱᱮᱞ ᱨᱮ ᱡᱚᱠᱷᱚᱱ ᱱᱚᱣᱟ ᱠᱟᱛᱷᱟ ᱯᱟᱥᱱᱟᱜ ᱠᱟᱱᱟ ᱡᱮ ᱢᱟᱹᱡᱷᱤ ᱚᱲᱟᱜ ᱨᱮ ᱥᱮᱱ ᱠᱟᱛᱮ ᱚᱸᱰᱮ ᱦᱚᱸᱠᱚ ᱫᱟᱞ ᱠᱮᱫᱮᱭᱟ, ᱡᱟᱦᱟᱸ ᱚᱲᱟᱜ ᱨᱮ ᱥᱮᱱ ᱠᱟᱛᱮ ᱟᱢᱮᱢ ᱫᱩᱜᱩᱜᱼᱟ, ᱟᱢᱮᱢ ᱵᱟᱧᱪᱟᱣᱜᱼᱟ, ᱦᱩᱭ ᱫᱟᱲᱮᱭᱟᱜᱼᱟ ᱡᱟᱦᱟᱸ ᱛᱤᱱᱟᱹᱜ ᱜᱮ ᱠᱟᱹᱭ ᱟᱠᱟᱫ, ᱡᱟᱦᱟᱸ ᱛᱤᱱᱟᱹᱜ ᱵᱷᱩᱞ ᱟᱠᱟᱫ, ᱢᱮᱱᱠᱷᱟᱱ ᱚᱸᱰᱮ ᱫᱟᱞ ᱛᱟᱯᱟᱢ ᱫᱚ ᱚᱸᱰᱮ ᱫᱚ ᱵᱟᱝ ᱦᱩᱭᱩᱜᱼᱟ ᱢᱮᱱᱛᱮ ᱡᱚᱛᱚ ᱦᱚᱲ ᱜᱮᱵᱚ ᱵᱟᱲᱟᱭ ᱟᱠᱟᱫᱼᱟ᱾ ᱢᱮᱱᱠᱷᱟᱱ ᱛᱮᱦᱮᱧ ᱡᱩᱫᱤ ᱟᱢ ᱠᱟᱛᱷᱟ ᱚᱸᱰᱮᱢ ᱥᱟᱵ ᱨᱟᱠᱟᱵ ᱫᱟᱲᱮᱭᱟᱜ ᱠᱟᱱᱟ ᱡᱮ ᱚᱸᱰᱮ ᱠᱚ ᱫᱟᱞ ᱟᱠᱟᱫ ᱢᱮᱭᱟ ᱟᱨ ᱱᱚᱣᱟ ᱜᱮ ᱥᱟᱹᱨᱤ ᱠᱟᱱᱟ, ᱮᱱᱠᱷᱟᱱ ᱡᱚᱛᱚ ᱦᱚᱲᱟᱜ ᱢᱚᱱᱮ ᱠᱷᱚᱱ ᱱᱚᱣᱟ ᱩᱭᱦᱟᱹᱨ ᱪᱟᱵᱟᱜᱼᱟ ᱡᱮ ᱢᱟᱹᱡᱷᱤ ᱚᱲᱟᱜ ᱩᱥᱟᱹᱨ ᱟᱲᱮ ᱫᱚ ᱪᱟᱞᱟᱜ ᱫᱚ ᱵᱟᱝ ᱩᱪᱤᱛ ᱠᱟᱱᱟ᱾ ᱡᱟᱦᱟᱸᱭ ᱵᱟᱧᱪᱟᱣ ᱢᱮᱭᱟᱭ, ᱡᱟᱦᱟᱸᱭ ᱫᱩᱜ ᱢᱮᱭᱟ, ᱡᱟᱦᱟᱸᱭ ᱦᱟᱦᱟᱜ ᱢᱮ ᱨᱮᱭᱟᱜ ᱢᱮᱱᱟᱜ ᱟᱠᱟᱫᱼᱟ, ᱩᱱᱤᱜᱮ ᱚᱸᱰᱮ ᱟᱢᱮ ᱫᱟᱞᱮᱫ ᱢᱮᱭᱟ᱾ ᱟᱫᱚ ᱚᱱᱟᱜᱮ ᱟᱢ ᱴᱷᱮᱱ ᱱᱮᱦᱚᱨ ᱛᱟᱦᱮᱱ ᱠᱟᱱᱟ, ᱟᱨ ᱡᱮ ᱚᱸᱰᱮ ᱟᱢ ᱱᱤᱛᱚᱜ ᱵᱮᱥ ᱵᱟᱲᱟ ᱧᱚᱜ ᱠᱟᱛᱮ ᱡᱮᱢᱚᱱ ᱟᱢ ᱪᱟᱞᱟᱜ ᱨᱤᱱᱤᱡ ᱞᱟᱭᱚᱠ ᱡᱮᱢᱚᱱ ᱛᱟᱦᱮᱱ ᱢᱮ᱾ ᱟᱢ ᱚᱸᱰᱮ ᱟᱹᱠᱤᱱ ᱴᱷᱮᱱ ᱥᱮᱱ ᱠᱟᱛᱮ ᱜᱤᱰᱤ ᱜᱚᱫᱚᱜ ᱢᱮ, ᱪᱮᱫ ᱠᱤᱱ ᱢᱮᱛᱟᱢ ᱠᱟᱱᱟ, ᱪᱮᱫ ᱫᱚ ᱵᱟᱝᱟ, ᱚᱱᱟ ᱫᱤᱥᱚᱢ ᱦᱚᱲ ᱵᱟᱲᱟᱭ ᱦᱚᱪᱚ ᱠᱚᱢ᱾ ᱟᱢ ᱛᱮᱦᱮᱧ ᱡᱩᱫᱤ ᱟᱢᱟᱜ ᱠᱚᱢᱮᱱᱴ ᱨᱮ 100 ᱜᱚᱴᱟᱝ ᱠᱷᱚᱱ 80ᱴᱤ ᱜᱟᱱ ᱟᱢ ᱠᱷᱤᱞᱟᱯ ᱨᱮ ᱡᱩᱫᱤ ᱟᱢ ᱵᱟᱹᱲᱤᱡ ᱨᱮ ᱡᱩᱫᱤ ᱠᱚ ᱨᱚᱲ ᱫᱟᱲᱮᱭᱟᱜ ᱠᱟᱱᱟ, ᱟᱨᱦᱚᱸ ᱵᱟᱫ ᱵᱟᱹᱠᱤ 20ᱴᱤ ᱢᱟ ᱱᱟᱦᱟᱜ ᱟᱢ ᱥᱟᱨᱦᱟᱣ, ᱟᱢ ᱥᱟᱯᱳᱨᱴ ᱨᱮ ᱠᱤᱪᱷᱤ ᱜᱟᱱ ᱢᱮᱱᱟᱜ ᱟᱠᱟᱫ ᱠᱚᱜᱮᱭᱟ᱾ ᱟᱨ ᱱᱚᱝᱠᱟᱱ ᱦᱚᱲ ᱢᱮᱱᱟᱜ ᱟᱠᱟᱫ ᱠᱚᱣᱟ ᱡᱟᱦᱟᱸᱭ ᱫᱚ ᱠᱚᱢᱮᱱᱴ ᱵᱟᱠᱚ ᱫᱟᱲᱮᱭᱟᱜᱼᱟ, ᱚᱱᱠᱟᱱ ᱠᱚᱦᱚᱸ ᱠᱚ ᱧᱮᱧᱮᱞ ᱠᱟᱱ ᱜᱮᱭᱟ᱾ ᱟᱫᱚ ᱧᱮᱞ ᱥᱩᱢᱩᱝ ᱛᱮ ᱚᱸᱰᱮ ᱠᱟᱛᱷᱟ ᱢᱟ ᱵᱟᱠᱚ ᱥᱚᱫᱚᱨ ᱫᱟᱲᱮᱭᱟᱜ ᱠᱟᱱᱟ᱾ ᱟᱫᱚ ᱩᱱᱠᱩ ᱥᱮᱫ ᱠᱷᱚᱱ ᱜᱮ ᱤᱧ ᱥᱟᱨᱦᱟᱣ ᱟᱱᱟ ᱱᱚᱣᱟᱧ ᱮᱢᱟᱢ ᱠᱟᱱᱟ᱾ ᱡᱩᱫᱤ ᱟᱢ ᱥᱟᱹᱨᱤ ᱜᱮᱭᱟᱢ, ᱱᱟᱯᱟᱭ ᱜᱮᱭᱟᱢ, ᱮᱱᱠᱷᱟᱱ ᱡᱤᱛᱠᱟᱹᱨᱚᱜ ᱦᱩᱭᱩᱜ ᱜᱮᱭᱟ, ᱵᱚᱨᱚᱢ ᱟᱢᱮᱢ ᱜᱚᱡ ᱜᱚᱫᱚᱜ ᱨᱮᱦᱚᱸ᱾ ᱟᱨ ᱡᱩᱫᱤ ᱟᱢᱮᱢ ᱵᱟᱹᱲᱤᱡ ᱜᱮᱭᱟ, ᱮᱱᱠᱷᱟᱱ ᱟᱢᱟᱜ ᱵᱟᱹᱲᱤᱡ ᱢᱟ ᱱᱟᱦᱟᱜ, ᱵᱟᱹᱲᱤᱡ ᱴᱷᱮᱱ ᱠᱷᱚᱱ ᱯᱩᱪᱩᱡᱚᱜ ᱢᱟ ᱟᱹᱰᱤ ᱢᱩᱥᱠᱤᱞ ᱜᱮᱭᱟ᱾ ᱮᱱᱛᱮ ᱨᱮᱦᱚᱸ ᱡᱩᱫᱤ ᱥᱟᱢᱟᱝ ᱨᱮ ᱱᱚᱝᱠᱟ ᱧᱮᱞᱚᱜᱼᱟ, ᱮᱱᱠᱷᱟᱱ ᱱᱚᱝᱠᱟ ᱫᱚ ᱩᱪᱤᱛ ᱵᱟᱝ ᱠᱟᱱᱟ ᱢᱮᱱᱛᱮ ᱤᱧ ᱫᱩᱧ ᱢᱮᱱᱟ ᱡᱮ ᱢᱟᱹᱡᱷᱤ ᱟᱠᱷᱲᱟ ᱨᱮ, ᱱᱚᱜᱼᱚᱭ ᱡᱮ ᱢᱟᱹᱡᱷᱤ ᱚᱲᱟᱜ ᱨᱮ ᱟᱨ ᱵᱟᱝᱠᱷᱟᱱ ᱡᱟᱦᱟᱸᱭ ᱚᱲᱟᱜ ᱨᱮ ᱩᱥᱟᱹᱨᱟ ᱮᱢ ᱪᱟᱞᱟᱣ ᱠᱚᱜᱼᱟ, ᱚᱸᱰᱮ ᱫᱟᱞ ᱛᱟᱯᱟᱢ ᱫᱚ ᱵᱟᱝ ᱦᱩᱭᱩᱜ ᱜᱮ, ᱤᱧ ᱫᱩᱧ ᱢᱮᱱᱟ᱾ ᱦᱳᱭ, ᱚᱱᱟᱜᱮ ᱱᱟᱦᱟᱜ, ᱚᱱᱟ ᱟᱥᱟ ᱛᱮᱜᱮ ᱱᱟᱦᱟᱜ ᱵᱤᱪᱟᱹᱨ ᱢᱮᱱᱛᱮ ᱠᱚ ᱤᱫᱤ ᱟᱠᱟᱫᱤᱧ ᱫᱚ, ᱟᱨ ᱢᱟᱹᱡᱷᱤ ᱚᱲᱟᱜ ᱨᱮᱢᱟ ᱫᱟᱞ ᱛᱟᱯᱟᱢ ᱢᱟ ᱱᱟᱦᱟᱜ ᱵᱟᱹᱧ ᱟᱸᱡᱚᱢ ᱟᱠᱟᱫ, ᱟᱫᱚ ᱚᱱᱟ ᱠᱷᱟᱹᱛᱤᱨ ᱛᱮᱜᱮ ᱤᱧ ᱦᱚᱧ ᱪᱟᱞᱟᱣ ᱞᱮᱱᱟ ᱢᱟᱹᱡᱷᱤ ᱚᱲᱟᱜ᱾ ᱟᱫᱚ ᱱᱚᱝᱠᱟ ᱦᱩᱭᱩᱜᱼᱟ ᱢᱮᱱᱛᱮ ᱤᱧ ᱦᱚᱸ ᱵᱟᱹᱧ ᱴᱷᱤᱠᱟᱹ ᱞᱟᱜᱼᱟ ᱛᱟᱦᱮᱸᱫ᱾ ᱦᱳᱭ, ᱦᱳᱭ᱾ ᱵᱟᱝᱠᱷᱟᱱ ᱤᱧ ᱪᱟᱞᱟᱣᱟ ᱦᱩᱱᱟᱹᱝ ᱤᱧ ᱦᱚᱸ᱾ ᱦᱳᱭ, ᱟᱫᱚ ᱤᱧ ᱦᱚᱸ ᱩᱱᱟᱹᱜ ᱠᱩᱨᱩᱢᱩᱴᱩ ᱦᱩᱭ ᱞᱮᱱ ᱜᱮᱭᱟ ᱟᱨ ᱟᱠᱚ ᱥᱟᱞᱟᱜ ᱦᱚᱸ ᱨᱚᱯᱚᱲ ᱵᱟᱲᱟ ᱦᱩᱭ ᱞᱮᱱ ᱜᱮᱭᱟ᱾ ᱩᱱᱠᱩ ᱡᱟᱦᱟᱸ ᱫᱚ ᱟᱵᱚᱭᱤᱡ ᱫᱩᱨᱜᱟᱪᱚᱨᱚᱱ ᱢᱩᱨᱢᱩ ᱡᱟᱦᱟᱸ ᱞᱟᱝ ᱢᱮᱱ ᱠᱮᱫᱮ, ᱫᱮᱥ ᱯᱟᱨᱟᱱᱤᱠ ᱢᱮᱱᱛᱮ ᱵᱚ ᱵᱟᱲᱟᱭ ᱠᱟᱱ, ᱟᱨ ᱛᱤᱱᱟᱹᱜ ᱦᱚᱲ ᱜᱟᱱ ᱛᱮᱠᱚ ᱪᱷᱟᱹᱴᱭᱟᱹᱨ ᱟᱠᱟᱫ ᱠᱤᱱ᱾ ᱟᱨ ᱦᱳᱭ, ᱴᱷᱤᱠ ᱜᱮᱭᱟ, ᱱᱤᱛᱚᱜ ᱯᱚᱫᱽ ᱨᱮ ᱢᱮᱱᱟᱜ ᱟᱠᱟᱫ ᱠᱤᱱᱟ, ᱴᱷᱤᱠ ᱜᱮᱭᱟ, ᱛᱟᱦᱮᱱᱚᱜ ᱠᱤᱱ᱾ ᱟᱫᱚ ᱟᱹᱠᱤᱱᱟᱜ ᱯᱚᱫᱽ ᱨᱮᱱᱟᱜ ᱢᱤᱫᱴᱟᱝ ᱚᱦᱚᱝᱠᱟᱨ ᱟᱹᱠᱤᱱᱟᱜ ᱡᱩᱫᱤ ᱠᱤᱱ ᱫᱮᱠᱷᱟᱣᱟ, ᱚᱱᱟ ᱢᱟ ᱵᱷᱩᱞ ᱠᱟᱱᱟ᱾ ᱟᱨ ᱛᱮᱦᱮᱧ ᱡᱟᱦᱟᱸ ᱠᱤᱱ ᱢᱮᱱ ᱠᱮᱜᱼᱟ, ᱵᱷᱤᱰᱤᱭᱳ ᱵᱮᱱᱟᱣ ᱵᱟᱹᱲᱤᱡ ᱜᱮᱭᱟ, ᱵᱷᱤᱰᱤᱭᱳ ᱤᱭᱟᱹ ᱪᱮᱫ ᱠᱚ ᱠᱷᱟᱨᱟᱯ ᱜᱮᱭᱟ, ᱚᱱᱟ ᱢᱟ ᱴᱷᱤᱠ ᱜᱮᱭᱟ, ᱠᱷᱟᱨᱟᱯ ᱜᱮᱭᱟ᱾ ᱡᱚᱠᱷᱚᱱ ᱱᱮᱜᱮᱴᱤᱵᱷ ᱚᱰᱚᱠᱚᱜᱼᱟ, ᱮᱱᱠᱷᱟᱱ ᱢᱟ ᱱᱟᱦᱟᱜ ᱱᱤᱡᱮ ᱦᱚᱸᱢ ᱢᱮᱱᱟ, ᱱᱚᱝᱠᱟᱱᱟᱜ ᱟᱫᱚ ᱟᱞᱚᱢ ᱚᱰᱚᱠᱟ᱾ ᱡᱩᱫᱤ ᱚᱱᱟ ᱟᱡᱟᱜ ᱢᱚᱱᱮ ᱨᱮᱜᱮ ᱚᱱᱟ ᱯᱩᱥᱨᱤ ᱞᱮᱠᱟ ᱚᱰᱚᱠ ᱩᱛᱟᱹᱨ ᱟᱠᱟᱱᱟ ᱟᱨ ᱚᱱᱟ ᱵᱟᱢ ᱥᱟᱢᱟᱝᱟ, ᱮᱱᱠᱷᱟᱱ ᱟᱡᱟᱜ ᱦᱚᱲᱢᱚ ᱨᱮᱱᱟᱜ ᱵᱮᱢᱟᱨ ᱫᱚ ᱛᱤᱥ ᱦᱚᱸ ᱵᱟᱝ ᱪᱟᱵᱟᱜᱼᱟ᱾ ᱟᱫᱚ ᱩᱱᱤ ᱥᱟᱞᱟᱜ ᱦᱚᱸ ᱨᱚᱯᱚᱲ ᱵᱟᱲᱟ ᱠᱟᱛᱮ ᱡᱟᱦᱟᱸ ᱫᱚᱞᱟᱝ ᱢᱮᱱ ᱞᱮᱫ ᱜᱮᱭᱟ ᱡᱮ ᱱᱚᱣᱟ ᱫᱚ ᱥᱚᱢᱟᱫᱷᱟᱱ ᱦᱩᱭᱩᱜ ᱢᱟ ᱢᱮᱱᱛᱮ, ᱚᱱᱟ ᱥᱟᱶᱛᱮ ᱫᱮᱥ ᱯᱟᱨᱜᱟᱱᱟ ᱵᱟᱵᱟ ᱢᱟᱹᱭᱡᱩ ᱢᱩᱨᱢᱩ ᱥᱟᱞᱟᱜ ᱦᱚᱸᱞᱟᱝ ᱨᱚᱯᱚᱲ ᱞᱮᱱ ᱜᱮᱭᱟ, ᱡᱟᱦᱟᱸ ᱫᱚ ᱱᱚᱣᱟ ᱥᱚᱢᱟᱫᱷᱟᱱ ᱦᱩᱭᱩᱜ ᱢᱟ ᱢᱮᱱᱛᱮ᱾ ᱢᱮᱱᱠᱷᱟᱱ ᱱᱩᱠᱩ ᱱᱚᱣᱟ ᱠᱚ ᱵᱟᱠᱚ ᱜᱮᱞᱮ ᱵᱤᱞᱤ ᱟᱠᱟᱫᱼᱟ, ᱚᱱᱟ ᱢᱮᱱᱛᱮ ᱤᱧ ᱦᱚᱸ ᱡᱟᱦᱟᱸ ᱟᱥ ᱤᱧ ᱫᱚᱦᱚ ᱞᱮᱫᱼᱟ, ᱚᱱᱟ ᱟᱥ ᱵᱟᱝ ᱯᱩᱨᱟᱹᱣ ᱞᱮᱠᱟᱱᱟ᱾ ᱚᱱᱟ ᱞᱟᱹᱜᱤᱫ ᱥᱚᱨᱤ, ᱤᱠᱟᱹᱧ ᱠᱷᱚᱡᱚᱜᱼᱟ ᱫᱟᱹᱭ, ᱵᱟᱹᱧ ᱫᱟᱲᱮ ᱟᱠᱟᱫ ᱢᱮᱭᱟ ᱜᱚᱲᱚ᱾ ᱵᱟᱝ᱾ ᱟᱫᱚ ᱚᱱᱟ ᱧᱮᱞ ᱢᱮ, ᱢᱮᱢᱮᱱ ᱜᱮᱢ ᱵᱟᱲᱟᱭᱟ ᱟᱨ ᱦᱳᱭ ᱨᱚᱯᱚᱲ ᱜᱮᱢ ᱵᱟᱲᱟᱭᱟ, ᱡᱟᱦᱟᱱᱟᱜ ᱢᱟ ᱱᱟᱦᱟᱜ ᱚᱸᱰᱮ ᱢᱟ ᱡᱚᱵᱚᱨ ᱢᱟ ᱵᱟᱢ ᱢᱮᱱ ᱫᱟᱲᱮᱭᱟᱭᱟ, ᱢᱟ ᱠᱟᱹᱢᱤ ᱢᱮᱜᱮ, ᱚᱱᱠᱟ ᱢᱟ ᱵᱟᱢ ᱢᱮᱛᱟᱭᱟ ᱥᱮ᱾ ᱢᱮᱱ ᱜᱮ᱾ ᱦᱳᱭ, ᱟᱫᱚ ᱚᱱᱟᱜᱮ ᱤᱧᱦᱚᱸ ᱜᱚᱲᱚ ᱢᱟ ᱟᱹᱰᱤ ᱡᱳᱨ ᱜᱮ ᱛᱟᱦᱮᱸ ᱞᱮᱱᱟ, ᱟᱨ ᱜᱚᱲᱚ, ᱚᱱᱠᱟ ᱜᱚᱲᱚ ᱢᱟ ᱠᱷᱟᱹᱞᱤ ᱢᱚᱪᱟ ᱨᱚᱲ ᱜᱚᱲᱚ ᱜᱮ ᱱᱟᱦᱟᱜ, ᱟᱨ ᱩᱱᱠᱩ ᱴᱷᱮᱱ ᱱᱮᱦᱚᱨ ᱜᱚᱲᱚ ᱜᱮ ᱱᱟᱦᱟᱜ ᱛᱟᱦᱮᱸ ᱠᱟᱱᱟ᱾ ᱟᱫᱚ ᱚᱱᱟ ᱞᱟᱹᱜᱤᱫ ᱤᱧᱦᱚᱸ, ᱢᱟᱱᱮ, ᱟᱢ ᱥᱟᱞᱟᱜ ᱨᱚᱯᱚᱲ ᱦᱚᱸ ᱠᱟᱹᱴᱤᱡ, ᱢᱟᱱᱮ, ᱪᱮᱫ ᱵᱟᱹᱲᱤᱡ ᱫᱷᱟᱨᱟ ᱦᱚᱸ ᱵᱩᱡᱷᱟᱹᱣ ᱞᱮᱱ ᱜᱮᱭᱟ᱾ ᱟᱫᱚ ᱮᱱᱛᱮ ᱨᱮᱦᱚᱸ ᱡᱚᱠᱷᱚᱱ ᱟᱢᱟᱜ ᱵᱷᱤᱰᱤᱭᱳᱧ ᱧᱮᱞᱮᱜᱼᱟ, ᱟᱫᱚᱧ ᱢᱮᱱᱟ, ᱦᱟᱯᱮ ᱵᱟᱨ ᱠᱟᱛᱷᱟ ᱫᱟᱹᱭ ᱥᱟᱞᱟᱜ ᱤᱧ ᱨᱚᱯᱚᱲᱟ, ᱡᱮ ᱱᱚᱝᱠᱟ ᱚᱛᱛᱟᱪᱟᱨ ᱱᱟᱦᱟᱪᱟᱨ ᱟᱡ ᱥᱟᱞᱟᱜ ᱢᱟᱹᱡᱷᱤ ᱚᱲᱟᱜ ᱨᱮ ᱫᱟᱞ ᱛᱟᱯᱟᱢ ᱪᱮᱠᱟᱛᱮ ᱦᱩᱭ ᱫᱟᱲᱮᱭᱟᱜᱼᱟ, ᱱᱚᱣᱟ ᱜᱮ ᱤᱧᱦᱚᱸ ᱢᱚᱱᱮ, ᱢᱟᱱᱮ, ᱵᱟᱝ ᱥᱟᱢᱵᱲᱟᱣ ᱞᱮᱱ ᱛᱟᱦᱮᱱᱟ, ᱤᱧ ᱯᱷᱳᱱ ᱜᱚᱫᱟᱫ ᱢᱮᱜᱮ᱾ ᱦᱩᱭᱮᱱᱟ, ᱱᱚᱜᱼᱚᱭ ᱠᱚ ᱟᱹᱞᱤᱧᱟ ᱠᱷᱚᱵᱽᱨᱟᱹᱣ ᱟᱠᱟᱫ ᱞᱤᱧᱟ ᱠᱚ, ᱱᱚᱜᱼᱚᱭ ᱱᱤᱛᱚᱜ ᱤᱧ ᱜᱤᱛᱤᱡ ᱟᱠᱟᱱ ᱜᱮᱭᱟ, ᱡᱟᱦᱟᱱᱟᱜ ᱦᱚᱸ ᱵᱟᱹᱧ ᱫᱟᱲᱮᱭᱟᱜ ᱠᱟᱱᱟ᱾ ᱦᱳᱭ, ᱦᱳᱭ᱾ ᱟᱫᱚ ᱴᱷᱤᱠ ᱜᱮᱭᱟ ᱫᱟᱹᱭ, ᱟᱢ ᱵᱮᱥ ᱵᱟᱲᱟ ᱞᱮᱱ ᱢᱮ ᱱᱟᱦᱟᱜ, ᱟᱨ ᱚᱱᱠᱟ ᱜᱮ ᱱᱟᱦᱟᱜ ᱤᱧ ᱯᱷᱳᱱ ᱵᱟᱲᱟ ᱟᱢᱟ, ᱟᱨ ᱚᱱᱠᱟ ᱱᱟᱦᱟᱜ ᱥᱮᱱ ᱵᱤᱰᱟᱹᱣ ᱢᱮ, ᱪᱮᱫ ᱠᱤᱱ ᱢᱮᱱᱮᱜᱼᱟ, ᱢᱩᱪᱟᱹᱫ ᱫᱷᱟᱹᱨᱤᱡ ᱟᱢ ᱛᱟᱲᱟᱢ ᱵᱤᱰᱟᱹᱣ ᱢᱮ᱾ ᱴᱷᱤᱠ ᱜᱮᱭᱟ᱾ ᱴᱷᱤᱠ ᱜᱮᱭᱟ ᱛᱚᱵᱮ ᱫᱚ, ᱢᱟ ᱡᱚᱦᱟᱨ᱾ ᱦᱮᱸ, ᱢᱟ ᱡᱚᱦᱟᱨ ᱜᱮ᱾